ᱮᱱᱠᱷᱟᱱ ᱟᱞᱮ ᱫᱚᱞᱮ ᱞᱟᱹᱭᱮᱫᱼᱟ, ᱱᱤᱛᱚᱜ ᱫᱚ ᱠᱮᱱᱟᱞ ᱫᱚ ᱵᱟᱞᱮ ᱠᱮᱱᱟᱞ ᱦᱚᱪᱚ ᱟᱠᱚᱣᱟ, ᱟᱨ ᱥᱩᱫᱟᱹᱢ ᱢᱟᱹᱨᱰᱤ ᱫᱚ ᱟᱞᱮ ᱤᱭᱟᱹ ᱠᱮᱜᱼᱟ, ᱩᱱᱤ ᱫᱚ ᱴᱳᱴᱟᱞ ᱵᱷᱳᱴ ᱜᱮ ᱵᱟᱞᱮ ᱮᱢᱟ᱾ ᱮᱱᱠᱷᱟᱱ ᱱᱮᱥᱟᱜ ᱵᱷᱳᱴ ᱨᱮ ᱟᱯᱮ ᱪᱮᱫ ᱞᱮᱠᱟ ᱯᱮ ᱩᱭᱦᱟᱹᱨᱟ? ᱵᱷᱳᱴ ᱢᱟ ᱱᱚᱜᱼᱚᱭ ᱱᱩᱱᱟᱹᱜ ᱫᱤᱱ ᱞᱮ ᱮᱢ ᱟᱹᱜᱩ ᱠᱮᱫ ᱜᱮᱭᱟ, ᱵᱷᱳᱴ ᱮᱢ ᱠᱟᱛᱮᱫ ᱚᱠᱚᱭ ᱥᱮᱬᱟ ᱫᱚᱠᱚ ᱥᱮᱬᱟᱜ ᱠᱟᱱ ᱜᱮᱭᱟ, ᱢᱮᱱᱠᱷᱟᱱ ᱟᱞᱮ ᱞᱟᱹᱜᱤᱫ ᱛᱮ ᱪᱮᱫ ᱦᱚᱸ ᱩᱱᱱᱚᱛᱤ ᱜᱮ ᱵᱟᱭ ᱦᱩᱭᱩᱜ ᱠᱟᱱᱟ᱾ ᱩᱱᱟᱹᱜ ᱫᱤᱱ ᱱᱚᱜᱼᱚᱭ ᱥᱩᱫᱟᱹᱢ ᱢᱟᱹᱨᱰᱤ ᱞᱮ ᱫᱟᱲᱮ ᱦᱚᱪᱚ ᱠᱮᱫᱟ, ᱩᱱᱟᱹᱜ ᱫᱤᱱᱮ ᱥᱟᱥᱚᱱ ᱠᱮᱜᱼᱟ, ᱤᱠᱷᱟᱹᱱ ᱥᱟᱥᱚᱱ ᱨᱮᱱᱟᱜ ᱟᱞᱮ ᱪᱮᱫ ᱞᱟᱵᱷ, ᱪᱮᱫ ᱦᱚᱸ ᱵᱟᱭ ᱮᱢ ᱠᱟᱫ ᱞᱮᱭᱟ᱾ ᱡᱟᱦᱟᱸ ᱛᱤᱱᱟᱹᱜ ᱢᱟᱲᱟᱝ ᱠᱚ ᱵᱤᱥᱛᱷᱟᱯᱤᱛ ᱠᱮᱫ ᱠᱚᱣᱟ, ᱩᱱᱠᱩ ᱦᱚᱸ ᱯᱩᱭᱥᱟᱹ ᱫᱚ ᱴᱷᱤᱠ ᱥᱟᱺᱦᱤᱡ ᱵᱟᱠᱚ ᱧᱟᱢ ᱞᱮᱫᱟ᱾ ᱡᱩᱫᱤ ᱢᱚᱬᱮ ᱵᱚᱭᱦᱟ ᱠᱚ, ᱵᱟᱨ ᱵᱚᱭᱦᱟ ᱠᱚ ᱮᱢᱟᱫ ᱠᱤᱱᱟ ᱟᱨ ᱯᱮ ᱵᱚᱭᱦᱟ ᱫᱚ ᱵᱟᱠᱚ ᱮᱢᱟᱫ ᱠᱤᱱᱟ᱾ ᱡᱚᱦᱟᱨ ᱥᱟᱱᱟᱢ ᱠᱚ᱾ ᱚᱱᱠᱟᱜᱮ ᱛᱮᱦᱮᱧ ᱵᱚ ᱥᱮᱴᱮᱨ ᱟᱠᱟᱱᱟ ᱱᱚᱣᱟ ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱮᱱᱟᱝ, ᱡᱟᱦᱟᱸ ᱫᱚ ᱵᱚᱴᱛᱟᱲᱤᱭᱟ ᱟᱹᱛᱩ ᱢᱮᱱᱛᱮ ᱠᱚ ᱢᱮᱱᱮᱜᱼᱟ᱾ ᱱᱚᱣᱟ ᱵᱚᱴᱛᱟᱲᱤᱭᱟ ᱟᱹᱛᱩ ᱛᱮᱦᱮᱧ ᱵᱚ ᱥᱮᱴᱮᱨ ᱟᱠᱟᱱᱟ ᱟᱨ ᱚᱱᱟ ᱟᱹᱛᱩ ᱨᱮᱱ ᱛᱤᱱᱟᱹᱜ ᱜᱟᱱ ᱵᱚᱭᱦᱟ ᱠᱚ ᱟᱵᱚ ᱥᱟᱞᱟᱜ ᱢᱮᱱᱟᱜ ᱟᱠᱟᱫ ᱠᱚᱣᱟ, ᱱᱚᱣᱟ ᱟᱹᱛᱩ ᱨᱮᱱᱟᱝ ᱥᱚᱢᱚᱥᱭᱟ ᱪᱮᱫ ᱢᱮᱱᱟᱜ ᱟᱠᱟᱫᱼᱟ, ᱩᱱᱟᱹᱜ ᱥᱮᱨᱢᱟ ᱵᱷᱳᱴ ᱮᱢ ᱠᱟᱛᱮ ᱪᱮᱫ ᱯᱚᱨᱤᱵᱚᱨᱛᱚᱱ ᱠᱚ ᱧᱮᱞ ᱠᱮᱜᱼᱟ, ᱪᱮᱫ ᱵᱤᱠᱟᱥ ᱦᱩᱭ ᱟᱠᱟᱱᱟ ᱴᱚᱞᱟ ᱨᱮ, ᱪᱮᱫ ᱵᱟᱭ ᱦᱩᱭ ᱟᱠᱟᱱᱟ, ᱱᱚᱰᱮ ᱵᱤᱥᱛᱤ ᱠᱟᱛᱮ ᱱᱚᱣᱟ ᱡᱟᱦᱟᱸ ᱰᱮᱢ ᱢᱮᱱᱟᱜ ᱟᱠᱟᱫ, ᱱᱚᱣᱟ ᱰᱮᱢ ᱵᱤᱥᱛᱷᱟᱯᱤᱛ ᱦᱚᱲ ᱠᱟᱱᱟ ᱠᱚ, ᱢᱮᱱᱫᱚ ᱟᱠᱚᱣᱟᱜ ᱡᱟᱭᱜᱟ ᱡᱚᱢᱤ ᱠᱚ ᱵᱤᱥᱛᱷᱟᱯᱤᱛ ᱟᱠᱟᱱᱟ, ᱚᱠᱚᱭ ᱫᱚ ᱚᱲᱟᱜ ᱫᱩᱣᱟᱹᱨ ᱠᱚᱦᱚᱸ ᱥᱮᱱ ᱟᱠᱟᱱᱟ᱾ ᱚᱱᱟ ᱟᱹᱛᱩ ᱠᱟᱱᱟ, ᱟᱨ ᱵᱟᱝᱢᱟ ᱚᱱᱠᱟᱱ ᱟᱹᱛᱩ ᱠᱟᱱᱟ ᱱᱚᱣᱟ ᱵᱚᱴᱛᱟᱲᱤᱭᱟ ᱟᱹᱛᱩ᱾ ᱩᱱᱠᱩ ᱥᱟᱞᱟᱜ ᱜᱮᱵᱚ ᱜᱟᱯᱟᱞ ᱢᱟᱨᱟᱣᱟ, ᱱᱮᱥᱟᱜ ᱵᱷᱳᱴ ᱟᱠᱚ ᱚᱠᱟ ᱞᱮᱠᱟ ᱠᱚ ᱧᱮᱞᱮᱜᱼᱟ, ᱚᱱᱟ ᱥᱟᱱᱟᱢᱟᱜ ᱟᱠᱚ ᱴᱷᱮᱱ ᱠᱷᱚᱱ ᱵᱚ ᱵᱟᱲᱟᱭᱟ᱾ ᱟᱪᱪᱷᱟ, ᱟᱹᱵᱤᱱᱟᱜ ᱢᱟᱥᱮ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱚᱛᱭᱚᱵᱟᱱ ᱥᱚᱨᱮᱱ᱾ ᱟᱹᱛᱩ ᱫᱚ ᱱᱟᱦᱟᱜ ᱵᱚᱴᱛᱟᱲᱤᱭᱟ, ᱟᱨ ᱱᱚᱝᱠᱟ ᱤᱭᱟᱹ ᱛᱮᱫᱚ ᱱᱟᱦᱟᱜ ᱵᱟᱨᱮᱰᱤᱦᱤ ᱠᱚ ᱞᱟᱹᱭᱟ, ᱥᱚᱨᱜᱚᱪᱷᱤᱲᱟ ᱡᱤᱯᱤ, ᱟᱨ ᱵᱞᱚᱠ ᱫᱚ ᱱᱟᱦᱟᱜ ᱠᱩᱲᱤᱜᱚᱲᱟ᱾ ᱟᱨ ᱟᱪᱪᱷᱟ, ᱱᱚᱜᱼᱚᱭ ᱡᱮ ᱱᱚᱜᱼᱚᱭ ᱱᱩᱱᱟᱹᱜ ᱥᱮᱨᱢᱟ ᱵᱷᱳᱴ ᱮᱢ ᱛᱮ ᱟᱹᱵᱤᱱᱟᱜ ᱩᱢᱮᱨ ᱦᱩᱭᱱᱟ, ᱛᱤᱱᱟᱹᱜ ᱪᱮᱫ ᱞᱮᱠᱟ ᱴᱚᱞᱟ ᱨᱮ ᱵᱤᱠᱟᱥ ᱵᱤᱱ ᱧᱮᱞ ᱧᱟᱢ? ᱟᱫᱚ ᱵᱤᱠᱟᱥ ᱫᱚ ᱱᱟᱦᱟᱜ ᱜᱚᱢᱠᱮ ᱞᱤᱧ ᱞᱟᱹᱭᱟ, ᱡᱮᱦᱩ ᱟᱞᱮ ᱢᱟ ᱱᱟᱦᱟᱜ, ᱟᱞᱮ ᱱᱤᱨᱵᱟᱪᱚᱱ ᱨᱮᱢᱟ ᱥᱩᱫᱟᱹᱢ ᱢᱟᱹᱨᱰᱤ ᱜᱮ ᱱᱟᱦᱟᱜ ᱮ ᱡᱮᱢᱮᱢ ᱢᱟᱲᱟᱝ ᱮ ᱛᱟᱦᱮᱸ ᱞᱮᱱᱟ, ᱤᱱᱟᱹ ᱯᱚᱨᱮ ᱫᱚ ᱵᱤᱡᱮᱰᱤ ᱮᱱᱟ᱾ ᱟᱨ ᱱᱟᱦᱟᱜ ᱱᱤᱛ ᱦᱚᱸ ᱢᱚᱱᱛᱨᱤ ᱢᱮᱱᱟᱭ ᱜᱮᱭᱟ, ᱵᱟᱨ ᱫᱷᱟᱣ ᱵᱟᱨ ᱫᱷᱟᱣ ᱢᱚᱱᱛᱨᱤ᱾ ᱛᱟᱯᱚᱨᱮ ᱱᱚᱜᱼᱚᱭ ᱦᱚᱨ ᱨᱮᱱᱟᱜ ᱪᱤᱛᱟᱹᱨ ᱵᱤᱱ ᱧᱮᱞᱮᱜᱼᱟ, ᱱᱚᱜᱼᱚ ᱱᱚᱣᱟ ᱦᱚᱨ ᱢᱟ ᱱᱟᱦᱟᱜ ᱡᱟᱦᱟᱱᱟᱜ ᱠᱤ ᱱᱚᱣᱟ ᱱᱤᱛ ᱦᱟᱹᱵᱤᱡ ᱛᱮᱦᱚᱸ ᱵᱟᱝ ᱯᱤᱪᱩ ᱟᱠᱟᱱᱟ᱾ ᱫᱤᱨᱜᱷᱚ ᱥᱟᱫᱷᱤᱱᱚᱛᱟ ᱯᱚᱨᱮ 75 ᱵᱚᱨᱥᱚ ᱦᱩᱭᱮᱱᱟ, ᱮᱱᱦᱚᱸ ᱟᱞᱮ ᱫᱚ ᱱᱤᱝᱠᱟᱹ ᱜᱮ ᱢᱮᱱᱟᱜ ᱞᱮᱭᱟ᱾ ᱟᱨ ᱡᱟᱦᱟᱸ ᱜᱮ ᱱᱚᱜᱼᱚᱭ ᱱᱚᱝᱠᱟᱛᱮ ᱜᱟᱹᱰᱤ ᱢᱚᱴᱚᱨ ᱪᱟᱞᱟᱜ ᱠᱟᱱᱟ, ᱟᱞᱮ ᱪᱟᱞᱟᱜ ᱞᱟᱹᱜᱤᱫ ᱥᱩᱵᱤᱫᱷᱟ ᱦᱚᱸ ᱵᱟᱞᱮ ᱧᱟᱢᱮᱜᱼᱟ, ᱵᱟᱝ ᱫᱚ ᱫᱟᱜ ᱞᱮ ᱧᱟᱢᱮᱜᱼᱟ᱾ ᱟᱞᱮ ᱵᱤᱥᱛᱷᱟᱯᱤᱛ ᱠᱟᱱᱟᱞᱮ ᱡᱮ ᱱᱚᱣᱟ ᱡᱮᱢᱨᱟ ᱰᱮᱢ ᱛᱮ, ᱡᱟᱦᱟᱱᱟᱜ ᱠᱤ ᱱᱚᱰᱮ ᱫᱟᱹᱲᱤ ᱰᱮᱢ ᱛᱮ, ᱚᱱᱟ ᱟᱫᱚᱢ ᱫᱚ ᱯᱩᱭᱥᱟᱹ ᱞᱮ ᱧᱟᱢ ᱠᱮᱜᱼᱟ, ᱟᱫᱚᱢ ᱫᱚ ᱵᱟᱞᱮ ᱧᱟᱢ ᱟᱠᱟᱫ, ᱱᱤᱛ ᱦᱟᱹᱵᱤᱡ ᱦᱚᱸ ᱵᱟᱞᱮ ᱧᱟᱢ ᱟᱠᱟᱫ ᱜᱮᱭᱟ᱾ ᱛᱤᱱᱟᱹᱜ ᱥᱮᱨᱢᱟ ᱦᱩᱭᱱᱟ ᱵᱤᱥᱛᱷᱟᱯᱤᱛ ᱠᱟᱛᱮ? ᱵᱤᱥᱛᱷᱟᱯᱤᱛ ᱠᱟᱛᱮ ᱦᱩᱭᱱᱟ 30 ᱵᱚᱨᱥᱚ᱾ 30 ᱵᱚᱨᱥᱚ ᱦᱩᱭᱱᱟ᱾ ᱦᱚᱸ, 30 ᱵᱚᱨᱥᱚ ᱠᱷᱚᱱ᱾ ᱟᱪᱪᱷᱟ, ᱱᱤᱛᱚᱝ ᱪᱟᱥᱵᱟᱥ ᱠᱟᱛᱮ ᱯᱮ ᱟᱹᱥᱩᱞᱚᱜ ᱠᱟᱱᱟ? ᱟᱫᱚ ᱡᱟᱦᱟᱸ ᱜᱮ ᱫᱷᱟᱨᱮ ᱫᱷᱩᱨᱟᱹ ᱡᱟᱭᱜᱟ ᱢᱮᱱᱟᱜᱼᱟ, ᱪᱟᱥᱵᱟᱥ ᱠᱟᱛᱮ ᱞᱮ ᱟᱹᱥᱩᱞᱚᱜ ᱠᱟᱱ ᱛᱟᱦᱮᱸᱫ, ᱚᱱᱟ ᱦᱚᱸ ᱚᱱᱟ ᱪᱮᱛᱟᱱ ᱛᱮ ᱱᱤᱛᱚᱜ ᱟᱨᱦᱚᱸ ᱠᱮᱱᱟᱞ ᱠᱚ ᱟᱹᱜᱩᱭᱮᱫᱼᱟ᱾ ᱮᱱᱠᱷᱟᱱ ᱚᱱᱟ ᱦᱚᱸ ᱪᱟᱞᱟᱜ ᱛᱟᱞᱮᱭᱟ᱾ ᱟᱫᱚ ᱮᱱᱠᱷᱟᱱ ᱟᱞᱮ ᱫᱚᱞᱮ ᱞᱟᱹᱭᱮᱫᱼᱟ, ᱱᱤᱛᱚᱜ ᱫᱚ ᱠᱮᱱᱟᱞ ᱫᱚ ᱵᱟᱞᱮ ᱠᱮᱱᱟᱞ ᱦᱚᱪᱚ ᱟᱠᱚᱣᱟ, ᱟᱨ ᱥᱩᱫᱟᱹᱢ ᱢᱟᱹᱨᱰᱤ ᱫᱚ ᱟᱞᱮ ᱤᱭᱟᱹ ᱠᱮᱜᱼᱟ, ᱩᱱᱤ ᱫᱚ ᱴᱳᱴᱟᱞ ᱵᱷᱳᱴ ᱜᱮ ᱵᱟᱞᱮ ᱮᱢᱟᱭᱟ᱾ ᱴᱳᱴᱟᱞ ᱵᱷᱳᱴ ᱵᱟᱯᱮ ᱟᱞᱮ ᱱᱚᱣᱟ ᱤᱭᱟᱹ ᱠᱷᱚᱱ ᱫᱚ᱾ ᱟᱪᱪᱷᱟ, ᱪᱮᱫ ᱚᱱᱠᱟ ᱯᱮ ᱟᱹᱲᱤᱥᱟᱭ ᱠᱟᱱᱟ? ᱟᱹᱲᱤᱥ ᱫᱚ ᱪᱮᱫ, ᱩᱱᱤ ᱢᱟ ᱪᱮᱫ ᱦᱚᱸ ᱥᱩᱵᱤᱫᱷᱟ ᱜᱮ ᱵᱟᱭ ᱥᱩᱵᱤᱫᱷᱟ ᱫᱟᱲᱮᱭᱟᱜ, ᱠᱷᱟᱹᱞᱤ ᱟᱡᱟᱜ ᱵᱷᱳᱴ, ᱢᱟᱱᱮ ᱟᱡ ᱫᱚ ᱟᱡᱟᱜ ᱯᱚᱠᱮᱴ ᱞᱟᱹᱜᱤᱫ ᱟᱨ ᱟᱡᱟᱜ ᱯᱩᱭᱥᱟᱹ ᱞᱟᱹᱜᱤᱫ ᱩᱱᱤ ᱫᱚᱭ ᱨᱟᱡᱽᱱᱤᱛᱤ ᱠᱟᱱᱟ᱾ ᱟᱹᱫᱤᱵᱟᱹᱥᱤ ᱠᱚ ᱵᱟᱧᱪᱟᱣ ᱞᱟᱹᱜᱤᱫ ᱫᱚ ᱵᱟᱝᱟ᱾ ᱱᱤᱛ ᱦᱟᱹᱵᱤᱡ ᱛᱮ ᱡᱟᱦᱮᱨ ᱨᱮᱱᱟᱜ ᱦᱚᱸ ᱟᱞᱮ ᱫᱚ ᱵᱟᱝ, ᱡᱟᱦᱮᱨ ᱵᱟᱣᱩᱱᱰᱟᱨᱤ ᱵᱟᱭ ᱦᱩᱭ ᱟᱠᱟᱱᱟ? ᱵᱟᱣᱩᱱᱰᱟᱨᱤ ᱦᱚᱸ ᱵᱟᱝ ᱦᱩᱭ ᱟᱠᱟᱱᱟ, ᱟᱨ ᱡᱟᱦᱮᱨ ᱢᱟ ᱚᱱᱟ ᱢᱟ ᱩᱱᱩᱢ ᱟᱠᱟᱱᱟ, ᱚᱱᱟ ᱨᱮᱱᱟᱜ ᱯᱩᱭᱥᱟᱹ ᱟᱪᱪᱷᱟ, ᱵᱟᱝ ᱵᱟᱲᱟᱭ ᱠᱟᱜ ᱯᱮ ᱢᱤᱫᱴᱟᱝ SDC ᱠᱚ ᱵᱮᱱᱟᱣ ᱟᱠᱟᱫ, ᱥᱯᱮᱥᱟᱞ ᱰᱮᱵᱷᱞᱚᱯᱢᱮᱱᱴ ᱠᱟᱣᱩᱱᱥᱤᱞ? ᱦᱚᱸ, SDC ᱞᱮ ᱵᱟᱲᱟᱭ ᱟᱠᱟᱫᱼᱟ, ᱥᱯᱮᱥᱟᱞ ᱰᱮᱵᱷᱞᱚᱯᱢᱮᱱᱴ ᱠᱟᱣᱩᱱᱥᱤᱞ, ᱡᱮ ᱚᱱᱟ ᱨᱮᱦᱚᱸ ᱟᱞᱮ ᱫᱚ ᱱᱚᱛᱮ ᱨᱮᱫᱚ ᱪᱮᱫ ᱦᱚᱸ ᱴᱳᱴᱟᱞ ᱠᱟᱹᱢᱤ ᱜᱮ ᱵᱟᱝᱟ, ᱩᱱᱠᱩ ᱫᱚ ᱟᱠᱚ ᱞᱟᱹᱜᱤᱫ ᱯᱩᱭᱥᱟᱹ᱾ ᱟᱪᱪᱷᱟ᱾ ᱟᱨ ᱥᱠᱩᱞ ᱦᱚᱸ ᱛᱟᱞᱮ ᱛᱟᱦᱮᱸ ᱞᱮᱱᱟ, ᱚᱸᱰᱮ ᱜᱤᱫᱽᱨᱟᱹ ᱠᱚ ᱛᱟᱦᱮᱸ ᱞᱮᱱᱟ ᱢᱟᱱᱮ 19 ᱡᱚᱱ ᱜᱤᱫᱽᱨᱟᱹ᱾ ᱚᱱᱟ ᱥᱠᱩᱞ ᱫᱚᱠᱚ ᱩᱴᱷᱟᱹᱣ ᱠᱮᱜᱼᱟ᱾ ᱟᱞᱮ ᱨᱮᱱ ᱜᱤᱫᱽᱨᱟᱹ ᱱᱤᱛᱚᱜ ᱫᱚ ᱚᱠᱟ ᱨᱮᱠᱚ ᱯᱟᱲᱦᱟᱜᱼᱟ? ᱩᱱᱠᱩ ᱠᱟᱹᱴᱤᱡ ᱠᱟᱹᱴᱤᱡ ᱞᱮᱴᱠᱟ ᱫᱚ ᱩᱱᱟᱹᱜ ᱥᱟᱺᱜᱤᱧ ᱫᱚ ᱚᱠᱟ ᱛᱮᱠᱚ ᱪᱟᱞᱟᱜᱼᱟ? ᱚᱠᱟ ᱥᱠᱩᱞ ᱨᱮᱠᱚ ᱯᱟᱲᱦᱟᱜᱼᱟ? ᱚᱱᱟ ᱨᱮᱱᱟᱜ ᱥᱩᱵᱤᱫᱷᱟ ᱦᱚᱸ ᱵᱟᱝᱟ᱾ ᱚᱱᱟ ᱟᱞᱮ ᱞᱮ ᱵᱚᱲᱛᱟᱲᱤᱭᱟ ᱟᱹᱛᱩ ᱨᱮ ᱮᱱᱠᱷᱟᱱ ᱥᱠᱩᱞ ᱵᱟᱹᱱᱩᱜᱼᱟ? ᱵᱚᱲᱛᱟᱲᱤᱭᱟ ᱟᱹᱛᱩ ᱨᱮ ᱥᱠᱩᱞ ᱵᱟᱹᱪᱩᱜᱼᱟ᱾ ᱟᱪᱪᱷᱟ, ᱟᱪᱪᱷᱟ᱾ ᱮᱱᱠᱷᱟᱱ ᱚᱝᱜᱚᱱᱵᱟᱲᱤ ᱦᱚᱸ ᱵᱟᱹᱱᱩᱜᱼᱟ᱾ ᱛᱤᱱᱟᱹᱜ ᱯᱚᱨᱤᱵᱟᱨ ᱱᱚᱰᱮ ᱢᱮᱱᱟᱜ ᱯᱮᱭᱟ? ᱱᱚᱰᱮ ᱫᱚ ᱯᱚᱨᱤᱵᱟᱨ ᱯᱟᱠᱟᱯᱟᱠᱤ 600᱾ 600 ᱯᱚᱨᱤᱵᱟᱨ ᱢᱮᱱᱟᱜ ᱞᱮᱭᱟ᱾ ᱮᱱᱠᱷᱟᱱ ᱱᱚᱣᱟ ᱠᱚ ᱛᱟᱯᱮ ᱟᱹᱲᱤᱥ ᱠᱟᱹᱦᱤᱥ? ᱱᱚᱣᱟ ᱠᱚ ᱛᱟᱞᱮ ᱟᱹᱲᱤᱥ ᱠᱟᱹᱦᱤᱥ, ᱟᱨ ᱚᱱᱟ ᱤᱫᱤ ᱠᱟᱛᱮ ᱟᱞᱮ ᱫᱚ ᱱᱚᱰᱮ ᱫᱚ ᱩᱱᱤ ᱫᱚ ᱵᱷᱳᱴ ᱦᱚᱸ ᱵᱟᱞᱮ ᱮᱢᱟᱭᱟ᱾ ᱟᱪᱪᱷᱟ, ᱟᱨ ᱱᱮᱥᱟᱜ ᱵᱷᱳᱴ ᱫᱚ ᱮᱱᱠᱷᱟᱱ ᱚᱠᱟ ᱨᱮᱯᱮ ᱮᱢᱟ? ᱱᱮᱥᱟᱜ ᱵᱷᱳᱴ ᱫᱚ ᱟᱞᱮᱭᱟᱜ ᱤᱪᱪᱷᱟᱹ ᱫᱚ ᱦᱩᱭᱩᱜ ᱠᱟᱱᱟ ᱟᱞᱮᱭᱟᱜ ᱪᱤᱱᱦᱟᱹ, ᱟᱜᱼᱥᱟᱨ ᱪᱤᱱᱦᱟᱹ, ᱚᱱᱟ ᱨᱮᱞᱮ ᱮᱢᱟ᱾ ᱟᱪᱪᱷᱟ, ᱟᱹᱵᱤᱱᱟᱜ ᱧᱩᱛᱩᱢ ᱪᱮᱫ? ᱟᱹᱞᱤᱧᱟᱜ ᱫᱚ ᱥᱩᱡᱤᱛ ᱠᱩᱢᱟᱨ ᱦᱟᱸᱥᱫᱟ᱾ ᱟᱪᱪᱷᱟ, ᱪᱮᱫ ᱪᱮᱫ ᱢᱟᱱᱮ ᱱᱚᱰᱮ ᱦᱩᱭᱩᱜ ᱫᱚᱨᱠᱟᱨ ᱵᱤᱱ ᱢᱮᱱᱮᱫᱼᱟ ᱥᱩᱵᱤᱫᱷᱟ ᱠᱚ? ᱟᱹᱞᱤᱧ ᱪᱮᱫ ᱞᱤᱧ ᱞᱟᱹᱭᱮᱫᱼᱟ, ᱱᱚᱰᱮ ᱫᱚ ᱡᱮᱢᱛᱤ ᱮᱴᱟᱜ ᱡᱟᱦᱟᱸ ᱠᱚᱨᱮ ᱴᱟᱣᱩᱱ ᱠᱚᱨᱮ ᱞᱮᱠᱟ ᱪᱮᱫ ᱞᱮᱠᱟ ᱰᱮᱵᱷᱞᱚᱯᱢᱮᱱᱴ ᱦᱩᱭᱩᱜ ᱠᱟᱱᱟ ᱮᱴᱟᱜ ᱠᱚᱨᱮ ᱡᱟᱭᱜᱟ ᱞᱮᱠᱟ, ᱚᱱᱠᱟ ᱜᱮ ᱱᱚᱰᱮ ᱦᱚᱸ ᱦᱩᱭᱩᱜ ᱫᱚᱨᱠᱟᱨ᱾ ᱟᱞᱮ ᱢᱟ ᱪᱮᱫ ᱥᱩᱵᱤᱫᱷᱟ ᱦᱚᱸ ᱵᱟᱞᱮ ᱧᱟᱢᱮᱫ᱾ ᱩᱱᱟᱹᱜ ᱫᱤᱱ ᱱᱚᱜᱼᱚᱭ ᱥᱩᱫᱟᱹᱢ ᱢᱟᱹᱨᱰᱤ ᱞᱮ ᱫᱟᱲᱮ ᱦᱚᱪᱚ ᱠᱮᱫᱟ, ᱩᱱᱟᱹᱜ ᱫᱤᱱᱮ ᱥᱟᱥᱚᱱ ᱠᱮᱜᱼᱟ, ᱤᱠᱷᱟᱹᱱ ᱥᱟᱥᱚᱱ ᱨᱮᱱᱟᱜ ᱟᱞᱮ ᱪᱮᱫ ᱞᱟᱵᱷ, ᱪᱮᱫ ᱦᱚᱸ ᱵᱟᱭ ᱮᱢ ᱟᱠᱟᱫ ᱞᱮᱭᱟ᱾ ᱚᱱᱟᱛᱮ ᱟᱞᱮ ᱫᱚ ᱟᱹᱰᱤ ᱡᱳᱨ ᱞᱮ ᱟᱹᱲᱤᱥ ᱟᱠᱟᱱᱟ᱾ ᱚᱱᱟ ᱢᱟ ᱡᱟᱦᱟᱸᱭᱮᱱ ᱜᱮ, ᱟᱞᱮ ᱱᱟᱦᱟᱜ ᱱᱚᱜᱼᱚᱭ ᱰᱮᱢ, ᱱᱚᱣᱟ ᱡᱚᱢᱵᱷᱤᱨᱟ ᱰᱮᱢ ᱛᱮ ᱱᱟᱦᱟᱜ ᱡᱟᱦᱟᱸ ᱟᱞᱮ ᱡᱚᱢᱤ ᱠᱚ ᱱᱟᱦᱟᱜ ᱪᱟᱞᱟᱣᱮᱱ ᱛᱟᱞᱮᱭᱟ, ᱚᱱᱟ ᱢᱟ ᱪᱟᱞᱟᱣᱮᱱ ᱜᱮᱭᱟ, ᱦᱮᱸ ᱞᱟ᱾ ᱟᱞᱮ ᱞᱮ ᱮᱢ ᱞᱮᱜᱼᱟ, ᱚᱱᱟ ᱦᱟᱲᱟᱢ ᱦᱟᱯᱲᱟᱢ ᱠᱚ ᱠᱚ ᱮᱢ ᱦᱚᱴᱚ ᱞᱮᱜᱼᱟ, ᱱᱚᱣᱟ ᱫᱚ ᱫᱟᱜ ᱛᱮ ᱩᱱᱩᱢ ᱠᱟᱛᱷᱟᱭᱮᱱᱟ᱾ ᱱᱤᱛᱚᱜ ᱫᱚ ᱪᱮᱫ ᱠᱚ ᱪᱤᱠᱟᱹᱜᱼᱟ? ᱫᱟᱜ ᱛᱮ ᱡᱮᱛᱮ ᱵᱮᱲᱮ ᱱᱚᱣᱟ ᱰᱮᱢ ᱛᱮ ᱵᱟᱝ ᱩᱱᱩᱢᱚᱜ ᱠᱟᱱᱟ ᱡᱟᱭᱜᱟ ᱠᱚ ᱛᱟᱞᱮ, ᱤᱫᱤ ᱢᱟᱠᱚ ᱤᱫᱤ ᱟᱠᱟᱫ ᱥᱮ᱾ ᱱᱤᱛᱚᱜ ᱫᱚ ᱟᱫᱚ ᱞᱟ ᱠᱷᱟᱨᱵᱟ ᱪᱟᱵᱟᱭᱮᱫᱼᱟ ᱠᱚ, ᱚᱱᱠᱟᱛᱮ ᱠᱮᱱᱟᱞ ᱠᱚ ᱵᱮᱱᱟᱣᱮᱫᱼᱟ, ᱟᱨᱚ ᱱᱟᱦᱟᱜ ᱪᱮᱫ ᱠᱚ ᱵᱮᱱᱟᱣᱟ? ᱱᱮᱛᱟᱨ ᱠᱳᱢᱯᱟᱱᱤ ᱠᱚ ᱟᱹᱜᱩᱭᱮᱫᱟ᱾ ᱠᱳᱢᱯᱟᱱᱤ ᱥᱮ ᱪᱮᱫ ᱠᱚᱠᱚ ᱟᱹᱜᱩᱭᱮᱫᱼᱟ ᱱᱟᱦᱟᱜ, ᱚᱱᱟᱛᱮ ᱟᱞᱮ ᱫᱚ ᱟᱹᱰᱤ ᱡᱳᱨ ᱱᱩᱭ ᱥᱩᱫᱟᱹᱢ ᱢᱟᱹᱨᱰᱤ ᱩᱛᱟᱹᱨ ᱫᱚ ᱟᱹᱰᱤ ᱡᱳᱨ ᱜᱮᱞᱮ ᱟᱹᱲᱤᱥ ᱟᱠᱟᱫᱮᱭᱟ᱾ ᱟᱪᱪᱷᱟ, ᱴᱚᱞᱟ ᱨᱮ ᱪᱮᱫ ᱥᱩᱵᱤᱫᱷᱟ ᱦᱩᱭᱩᱜ ᱫᱚᱨᱠᱟᱨ ᱵᱤᱱ ᱢᱮᱱᱮᱫᱼᱟ? ᱴᱚᱞᱟ ᱨᱮ ᱟᱞᱮ ᱫᱚ ᱡᱚᱛᱚᱣᱟᱜ ᱥᱩᱵᱤᱫᱷᱟ, ᱚᱝᱜᱚᱱᱵᱟᱲᱤ ᱴᱷᱮᱱ ᱠᱷᱚᱱ ᱟᱨᱟᱢᱵᱷᱚ ᱠᱟᱛᱮ ᱫᱟᱜ ᱦᱚᱸ ᱱᱤᱛ ᱫᱷᱟᱹᱵᱤᱡ ᱛᱮ ᱜᱚᱴᱟ ᱟᱹᱛᱩ ᱱᱚᱜᱼᱚᱭ ᱵᱚᱥᱩᱫᱷᱟ ᱢᱤᱫᱴᱟᱝ ᱡᱳᱡᱚᱱᱟ ᱢᱮᱱᱟᱜᱼᱟ, ᱚᱱᱟ ᱫᱣᱟᱨᱟ ᱛᱮ ᱜᱚᱴᱟ ᱫᱟᱜ ᱠᱚ ᱥᱟᱯᱞᱟᱭ ᱟᱠᱚ ᱠᱟᱱᱟ᱾ ᱮᱱᱠᱷᱟᱱ ᱟᱞᱮ ᱟᱹᱛᱩ ᱨᱮᱫᱚ ᱪᱮᱫ ᱦᱚᱸ ᱵᱟᱹᱱᱩᱜᱼᱟ᱾ ᱟᱪᱪᱷᱟ, ᱱᱤᱛᱚᱝ ᱫᱟᱜ ᱚᱠᱟ ᱞᱮᱠᱟ ᱯᱮ ᱧᱩᱭᱮᱫᱼᱟ? ᱫᱟᱜ ᱫᱚ ᱡᱮ ᱡᱟᱦᱟᱨ ᱟᱞᱮ ᱠᱩᱸᱭ ᱠᱚᱨᱮ ᱢᱮᱱᱟᱜᱼᱟ, ᱥᱤᱞᱚ ᱠᱚ, ᱠᱚᱥᱴᱚ ᱢᱚᱥᱴᱮ ᱛᱟᱢᱤᱞᱱᱟᱰᱩ ᱠᱚ ᱪᱟᱞᱟᱣ ᱠᱟᱛᱮ ᱟᱞᱮ ᱥᱤᱞᱚ ᱠᱚᱞᱮ ᱵᱮᱱᱟᱣ ᱠᱟᱣᱱᱟ, ᱚᱱᱟ ᱠᱚᱛᱮ ᱦᱚᱸ᱾ ᱟᱪᱪᱷᱟ, ᱮᱱᱠᱷᱟᱱ ᱢᱮᱠᱥᱤᱢᱟᱢ ᱠᱚᱲᱟ ᱵᱟᱦᱨᱮ ᱠᱟᱹᱢᱤ ᱠᱚ ᱪᱟᱞᱟᱜ ᱠᱟᱱᱟ? ᱦᱚᱸ, ᱦᱚᱸ, ᱢᱮᱠᱥᱤᱢᱟᱢ ᱠᱚ ᱪᱟᱞᱟᱜ ᱠᱟᱱ ᱛᱟᱞᱮᱭᱟ᱾ ᱫᱟᱫᱚᱱ ᱱᱟᱦᱟᱜ ᱠᱚ ᱪᱟᱞᱟᱜ ᱠᱟᱱᱟ, ᱦᱳᱭ᱾ ᱟᱪᱪᱷᱟ, ᱟᱹᱰᱤ ᱜᱮ ᱥᱚᱢᱚᱥᱥᱟ ᱢᱮᱱᱟᱜ ᱟᱠᱟᱫ, ᱢᱟᱱᱮ 77 ᱴᱚᱞᱟ᱾ ᱟᱹᱵᱤᱱ ᱢᱟᱱᱮ ᱪᱮᱫ ᱵᱤᱱ ᱢᱮᱱᱟ, ᱱᱮᱥᱟᱜ ᱵᱷᱳᱴ ᱚᱠᱟᱨᱮ ᱵᱤᱱ ᱮᱢᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤ ᱴᱩᱰᱩ᱾ ᱟᱹᱛᱩ ᱫᱚ ᱱᱟᱦᱟᱜ ᱵᱟᱭᱟᱰᱤᱦᱤ᱾ ᱟᱞᱮᱭᱟᱜ ᱱᱚᱰᱮ ᱵᱚᱦᱩᱛ ᱜᱟᱱ ᱥᱚᱢᱚᱥᱥᱟ ᱢᱮᱱᱟᱜᱼᱟ, ᱡᱟᱦᱟᱸ ᱫᱚ ᱡᱟᱭᱜᱟ ᱤᱫᱤ ᱠᱟᱛᱮ ᱠᱟᱹᱴᱤᱡ ᱞᱤᱧ ᱞᱟᱹᱭᱟ᱾ FRL ᱛᱮ ᱠᱤᱪᱷᱤ ᱡᱟᱭᱜᱟ ᱢᱟᱠᱚ ᱩᱱᱩᱢ ᱠᱮᱫ ᱜᱮᱭᱟ, ᱟᱞᱮ ᱵᱟᱵᱟ ᱛᱮᱠᱚ ᱵᱤᱫᱟᱹᱞ, ᱟᱞᱮ ᱵᱤᱫᱟᱹᱞ ᱟᱨᱦᱚᱸ MWL ᱛᱮᱠᱚ ᱩᱱᱩᱢ ᱠᱮᱜᱼᱟ᱾ ᱟᱨ ᱡᱟᱦᱟᱸ ᱠᱚ ᱜᱷᱩᱴᱩ ᱠᱚ ᱥᱟᱨᱮᱡ ᱟᱠᱟᱱᱟ, ᱰᱟᱹᱦᱤ ᱠᱚ ᱜᱷᱩᱴᱩ ᱠᱚ, ᱚᱱᱟ ᱫᱚ ᱡᱟᱦᱟᱸ ᱠᱮᱱᱟᱞ ᱢᱤᱫᱴᱟᱝ ᱠᱮᱣᱴᱚᱲᱢᱟᱹᱨᱤ ᱠᱷᱚᱱ ᱥᱟᱠᱷᱟ ᱠᱮᱱᱟᱞ ᱢᱤᱫᱴᱟᱝ ᱦᱤᱡᱩᱜ ᱠᱟᱱᱟ ᱱᱚᱣᱟ ᱯᱟᱲᱟᱥᱤᱭᱟᱹ ᱥᱮᱱᱛᱮ, ᱴᱟᱸᱜᱟᱥᱚᱲ ᱥᱮᱱᱛᱮ, ᱱᱚᱣᱟ ᱵᱚᱲᱛᱩᱲᱤᱭᱟᱹ ᱥᱮᱱᱛᱮ, ᱱᱚᱝᱠᱟᱛᱮ ᱯᱟᱨᱚᱢᱚᱜ ᱠᱟᱱᱟ ᱦᱟᱱᱛᱮ ᱠᱩᱥᱩᱢᱟᱥᱚᱲ ᱥᱮᱱ᱾ ᱟᱪᱪᱷᱟ, ᱚᱱᱟ ᱠᱮᱱᱟᱞ ᱡᱩᱫᱤ ᱦᱤᱡᱩᱜᱼᱟ, ᱟᱞᱮ ᱫᱚ ᱢᱤᱫᱴᱟᱝ ᱡᱟᱦᱟᱱᱟᱜ ᱵᱷᱤᱛᱤᱨ, ᱢᱟᱱᱮ ᱵᱷᱤᱛᱤᱨ ᱨᱮ, ᱢᱟᱱᱮ ᱟᱹᱰᱤ ᱫᱟᱜ ᱵᱷᱤᱛᱤᱨ ᱨᱮᱞᱮ ᱛᱟᱦᱮᱱ ᱞᱮᱠᱟᱱ ᱡᱟᱭᱜᱟ ᱨᱮᱞᱮ ᱛᱟᱦᱮᱱ ᱠᱟᱱᱟ᱾ ᱠᱤᱱᱛᱩ ᱡᱟᱦᱟᱸ ᱛᱤᱱᱟᱹᱜ ᱢᱟᱲᱟᱝ ᱠᱚ ᱵᱤᱥᱛᱷᱟᱯᱤᱛ ᱠᱮᱫ ᱠᱚᱣᱟ, ᱩᱱᱠᱩ ᱦᱚᱸ ᱯᱩᱭᱥᱟᱹ ᱫᱚ ᱴᱷᱤᱠ ᱥᱟᱺᱦᱤᱡ ᱵᱟᱠᱚ ᱧᱟᱢᱟ᱾ ᱡᱩᱫᱤ ᱢᱚᱬᱮ ᱵᱚᱭᱦᱟ ᱠᱚ, ᱵᱟᱨ ᱵᱚᱭᱦᱟ ᱠᱚ ᱮᱢᱟᱫ ᱠᱤᱱᱟ ᱟᱨ ᱯᱮ ᱵᱚᱭᱦᱟ ᱫᱚ ᱵᱟᱠᱚ ᱮᱢᱟᱫ ᱠᱤᱱᱟ᱾ ᱱᱤᱛ MWL ᱨᱮᱦᱚᱸ ᱚᱱᱠᱟ ᱜᱮᱠᱚ ᱵᱟᱲᱦᱟᱣ ᱠᱮᱜᱼᱟ, ᱚᱱᱟ ᱦᱚᱸ ᱚᱱᱠᱟ ᱜᱮ᱾ ᱢᱟᱱᱮ ᱡᱟᱦᱟᱸᱭ ᱦᱩᱰᱤᱧᱤᱡ ᱫᱚᱭ ᱧᱟᱢ ᱠᱮᱜᱼᱟᱭ, ᱟᱨᱦᱚᱸ ᱩᱱᱤ ᱠᱷᱚᱱ ᱢᱟᱨᱟᱝᱤᱡ ᱫᱚᱭ ᱞᱟᱹᱭ ᱠᱮᱜᱼᱟ ᱠᱚ ᱵᱚᱭᱚᱥ ᱵᱟᱭ ᱦᱩᱭ ᱟᱠᱟᱱ ᱛᱟᱭᱟ᱾ ᱱᱚᱰᱮ ᱚᱝᱜᱚᱱᱵᱟᱲᱤ ᱯᱨᱚᱢᱟᱬ ᱦᱩᱭᱩᱜ, ᱱᱚᱰᱮ ᱵᱷᱳᱴᱟᱨ ᱯᱨᱚᱢᱟᱬ ᱦᱩᱭᱩᱜ, ᱟᱫᱷᱟᱨ ᱯᱨᱚᱢᱟᱬ ᱦᱩᱭᱩᱜ, ᱚᱠᱟ ᱛᱮᱦᱚᱸ ᱵᱟᱠᱚ ᱮᱢᱟ ᱠᱚ ᱠᱟᱱᱟ᱾ ᱟᱪᱪᱷᱟ, ᱵᱟᱝᱟ, ᱱᱤᱛᱚᱝ ᱡᱟᱦᱟᱸ ᱟᱯᱮ ᱱᱚᱰᱮ ᱢᱮᱱᱟᱜ ᱯᱮᱭᱟ, ᱟᱫᱷᱟᱨ ᱠᱟᱨᱰ, ᱵᱷᱳᱴᱟᱨ ᱠᱟᱨᱰ ᱛᱟᱯᱮ ᱱᱚᱰᱮᱱᱟᱜ ᱢᱮᱱᱟᱜᱼᱟ ᱪᱮ? ᱦᱚᱸ, ᱱᱚᱰᱮᱱᱟᱜ ᱜᱮ ᱢᱮᱱᱟᱜᱼᱟ᱾ ᱱᱚᱰᱮᱱᱟᱜ ᱜᱮ᱾ ᱵᱷᱳᱴᱟᱨ ᱠᱟᱨᱰ ᱱᱚᱰᱮ ᱜᱮ ᱢᱮᱱᱟᱜᱼᱟ᱾ ᱱᱤᱛ ᱠᱚ ᱩᱱᱠᱩ ᱡᱩᱫᱤ ᱟᱞᱮ ᱞᱮ ᱮᱯᱞᱤᱠᱮᱥᱚᱱ ᱞᱮ ᱮᱢᱮᱜᱼᱟ, ᱩᱱᱠᱩ ᱠᱚ ᱢᱮᱱᱟ, "ᱦᱚᱸ, ᱧᱮᱞ ᱟᱞᱮ ᱟᱨ ᱠᱤᱪᱷᱩ ᱫᱤᱱ ᱯᱚᱨᱮ", ᱟᱨ ᱠᱤᱪᱷᱩ ᱫᱤᱱ ᱯᱚᱨᱮ ᱠᱚ ᱢᱮᱱᱟ, "ᱟᱯᱮ ᱠᱮᱥ ᱯᱮ᱾" ᱟᱞᱮ ᱚᱠᱟ ᱨᱮᱞᱮ ᱠᱮᱥᱟ? ᱠᱮᱥ ᱨᱮᱱᱟᱜ ᱟᱞᱮ ᱡᱩᱠᱛᱟᱹ, ᱢᱟᱱᱮ, ᱯᱩᱭᱥᱟᱹ ᱯᱚᱛᱚᱨ ᱜᱮᱛᱚ ᱵᱟᱹᱱᱩᱜᱼᱟ᱾ ᱟᱞᱮ ᱚᱱᱟ ᱠᱟᱨᱚᱱ ᱠᱷᱟᱹᱛᱤᱨ ᱱᱚᱣᱟ ᱠᱮᱱᱟᱞ ᱡᱟᱦᱟᱸ ᱠᱚ ᱦᱤᱡᱩᱜ ᱠᱟᱱᱟ, ᱱᱚᱣᱟ ᱠᱮᱱᱟᱞ ᱟᱞᱮ ᱵᱟᱞᱮ ᱦᱩᱭ ᱦᱚᱪᱚᱣᱟᱜᱼᱟ᱾ ᱟᱪᱪᱷᱟ, ᱱᱚᱣᱟ ᱡᱟᱦᱟᱸ ᱚᱲᱟᱜ ᱠᱚᱯᱮ ᱵᱮᱱᱟᱣ ᱟᱠᱟᱫ, ᱱᱚᱣᱟ ᱨᱮᱱᱟᱝ ᱡᱟᱭᱜᱟ ᱡᱚᱢᱤ, ᱢᱟᱱᱮ, ᱯᱟᱴᱟ ᱯᱚᱛᱚᱨ ᱢᱮᱱᱟᱜᱼᱟ ᱪᱮ ᱵᱟᱹᱱᱩᱜᱼᱟ? ᱦᱚᱸ, ᱯᱚᱴᱟ ᱠᱚ ᱢᱮᱱᱟᱜ ᱜᱮᱭᱟ᱾ ᱠᱷᱟᱹᱞᱤ ᱰᱟᱹᱦᱤ ᱥᱟᱨᱮᱡ ᱠᱟᱱᱟ᱾ ᱦᱚᱸ, ᱠᱤᱪᱷᱤ ᱦᱚᱲ ᱠᱚᱫᱚ, ᱡᱟᱦᱟᱸᱭ ᱱᱤᱥᱟᱹ ᱦᱚᱲ ᱠᱚᱫᱚ, ᱩᱱᱠᱩ ᱯᱩᱨᱟᱹ ᱠᱩᱢᱵᱟᱹ ᱚᱲᱟᱜ ᱨᱮ ᱢᱮᱱᱟᱜ ᱠᱚᱣᱟ᱾ ᱩᱱᱠᱩ ᱠᱤᱪᱷᱤ ᱫᱚ ᱱᱚᱣᱟ ᱵᱟᱲᱮ ᱰᱤᱦᱤ ᱵᱟᱹᱜᱤ ᱠᱟᱛᱮ ᱠᱚ ᱩᱴᱷᱟᱹᱣ ᱟᱠᱟᱱᱟ ᱵᱟᱦᱨᱮ ᱫᱤᱥᱚᱢ ᱨᱮ, ᱢᱟᱱᱮ, ᱩᱱᱠᱩ ᱫᱚᱠᱚ ᱟᱫ ᱟᱠᱟᱱ ᱞᱮᱠᱟ᱾ ᱩᱱᱠᱩ ᱫᱚ ᱵᱟᱹᱱᱩᱜ ᱠᱚᱣᱟ᱾ ᱟᱨ ᱱᱚᱣᱟ ᱦᱚᱨ ᱠᱚᱵᱤᱱ ᱧᱮᱞᱮᱫᱼᱟ, ᱡᱟᱦᱟᱸ ᱞᱮᱠᱟ ᱢᱮᱱᱟᱜᱼᱟ, ᱱᱚᱣᱟ ᱛᱤᱥ ᱥᱮᱫᱟᱭ ᱨᱮ, ᱦᱟᱱᱟ ᱢᱩᱨᱩᱲᱟ ᱱᱤᱨᱵᱟᱪᱚᱱ ᱢᱚᱱᱰᱚᱞ ᱫᱚ ᱩᱱᱤ ᱛᱟᱭᱚᱢ ᱛᱮ ᱠᱟᱹᱢᱤ ᱮᱦᱚᱵ ᱞᱮᱫᱼᱟ, ᱨᱚᱸᱜᱟᱢᱟᱹᱴᱤᱭᱟᱹ ᱜᱨᱟᱢ ᱠᱚ, ᱢᱟᱱᱮ, ᱨᱚᱸᱜᱟᱢᱟᱹᱴᱤᱭᱟᱹ ᱜᱨᱟᱢ᱾ ᱚᱸᱰᱮ ᱫᱚ ᱟᱹᱰᱤ ᱞᱚᱜᱚᱱ ᱠᱟᱹᱢᱤ ᱦᱩᱭᱱᱟ, ᱯᱤᱪᱚ ᱦᱩᱭᱱᱟ᱾ ᱱᱚᱣᱟ ᱫᱚ ᱚᱱᱟ ᱠᱷᱚᱱ ᱢᱟᱲᱟᱝ ᱨᱮ ᱮᱦᱚᱵ ᱟᱠᱟᱱ ᱛᱟᱦᱮᱸᱫ᱾ ᱠᱤᱱᱛᱩ ᱱᱤᱛ ᱫᱷᱟᱹᱵᱤᱡ ᱫᱚ ᱱᱚᱝᱠᱟ ᱢᱮᱱᱟᱜᱼᱟ, ᱱᱚᱣᱟ ᱦᱚᱨ ᱫᱷᱟᱨᱮ ᱠᱚᱨᱮ ᱚᱲᱟᱜ ᱢᱮᱱᱟᱜᱼᱟ, ᱡᱟᱦᱟᱸ ᱯᱚᱠᱮ ᱨᱮ ᱱᱚᱣᱟ ᱚᱲᱟᱜ ᱨᱮ, ᱢᱟᱱᱮ, ᱫᱟᱠᱟ ᱴᱩᱠᱩᱡ ᱦᱟᱹᱵᱤᱡ ᱱᱚᱣᱟ ᱫᱷᱩᱲᱤ ᱜᱮ ᱵᱚᱞᱚᱱ ᱠᱟᱱᱟ᱾ ᱱᱚᱜᱼᱚ ᱱᱚᱝᱠᱟᱱᱟᱜ᱾ ᱟᱪᱪᱷᱟ, ᱠᱤᱱᱛᱩ ᱱᱚᱣᱟ ᱦᱩᱭᱩᱜ ᱠᱟᱱᱟ ᱥᱩᱫᱟᱹᱢ ᱢᱟᱨᱰᱤᱭᱟᱜ ᱱᱤᱨᱵᱟᱪᱚᱱ ᱢᱚᱱᱰᱚᱞᱤ ᱠᱟᱱᱟ᱾ ᱩᱱᱤ ᱮᱢᱯᱤ ᱮ ᱛᱟᱦᱮᱸ ᱠᱟᱱᱟᱭ, ᱮᱢᱮᱞᱮ ᱦᱚᱸᱭ ᱛᱟᱦᱮᱸ ᱠᱟᱱᱟ ᱡᱷᱟᱲᱠᱷᱚᱸᱰ ᱨᱮ, ᱡᱷᱟᱲᱠᱷᱚᱸᱰ ᱠᱷᱚᱱ ᱵᱤᱡᱮᱰᱤ ᱛᱮ ᱩᱴᱷᱟᱹᱣ ᱮᱱᱟ, ᱵᱤᱡᱮᱰᱤ ᱛᱮ ᱞᱟᱹᱭ ᱠᱮᱜᱼᱟ, "ᱤᱧ ᱚᱸᱰᱮᱧ ᱥᱮᱱ ᱞᱮᱱᱠᱷᱟᱱ ᱤᱧ ᱟᱹᱫᱤᱵᱟᱹᱥᱤᱭᱟᱜ ᱤᱧ ᱠᱟᱹᱢᱤᱭᱟ᱾" ᱱᱤᱛᱚᱜ ᱩᱱᱤ ᱨᱟᱡᱽᱡᱚ ᱢᱚᱱᱛᱨᱤ ᱛᱟᱦᱮᱸ ᱠᱟᱱᱟᱭ, ᱥᱤᱠᱠᱷᱟ ᱢᱚᱱᱛᱨᱤ ᱛᱟᱦᱮᱸ ᱠᱟᱱᱟᱭ, ᱡᱮ ᱥᱤᱠᱠᱷᱟ ᱵᱮᱵᱚᱥᱛᱷᱟ ᱱᱤᱛ ᱪᱮᱫ ᱢᱮᱱᱟᱜᱼᱟ? ᱵᱟᱲᱮᱰᱤᱦᱤ ᱟᱹᱛᱩ ᱨᱮ ᱩᱱᱟᱹᱜ 130 ᱡᱚᱱ, 112 ᱜᱷᱚᱨ ᱜᱟᱱ ᱢᱮᱱᱟᱜ ᱠᱚᱣᱟ ᱵᱟᱲᱮᱰᱤᱦᱤ ᱟᱹᱛᱩ ᱨᱮ᱾ ᱩᱱᱟᱹᱜ ᱜᱤᱫᱽᱨᱟᱹ ᱢᱮᱱᱟᱜ ᱠᱚᱣᱟ, ᱛᱮᱦᱮᱧ ᱚᱱᱟ ᱥᱠᱩᱞ ᱵᱚᱱᱫᱚ ᱟᱠᱟᱱᱟ᱾ ᱚᱝᱜᱚᱱᱵᱟᱲᱤ ᱦᱚᱸ ᱵᱟᱹᱱᱩᱜ ᱟᱹᱱᱤᱡ᱾ ᱢᱮᱱᱠᱷᱟᱱ ᱥᱤᱠᱠᱷᱟ ᱢᱚᱱᱛᱨᱤ ᱠᱟᱛᱮ ᱪᱮᱫ ᱦᱚᱸ ᱯᱷᱟᱭᱫᱟ ᱵᱟᱹᱱᱩᱜᱼᱟ᱾ ᱥᱤᱠᱠᱷᱟ ᱢᱚᱱᱛᱨᱤ ᱠᱟᱛᱮ ᱪᱮᱫ ᱦᱚᱸ ᱵᱟᱹᱱᱩᱜ ᱟᱹᱱᱤᱡ᱾ ᱟᱵᱚᱣᱟᱜ ᱛᱮ ᱟᱹᱫᱤᱵᱟᱹᱥᱤ ᱠᱚᱫᱚ ᱵᱚᱠᱟᱭ ᱵᱮᱱᱟᱣ ᱪᱟᱵᱟ ᱟᱠᱟᱫ᱾ ᱟᱨ ᱵᱚᱠᱟ ᱵᱮᱱᱟᱣ ᱠᱟᱛᱮ ᱟᱡ ᱯᱷᱟᱭᱫᱟᱭ ᱩᱴᱷᱟᱹᱣᱮᱜᱼᱟ᱾ ᱟᱪᱪᱷᱟ, ᱪᱮᱫ ᱢᱟᱱᱮ ᱢᱚᱱᱮ ᱠᱚᱨᱚ ᱱᱤᱛᱚᱜ ᱥᱩᱫᱟᱹᱢ ᱢᱟᱨᱰᱤ ᱢᱮᱥᱮᱡᱽ ᱮᱢ ᱥᱟᱱᱟ ᱵᱤᱱᱟ, ᱪᱮᱫ ᱢᱮᱥᱮᱡᱽ ᱵᱤᱱ ᱮᱢᱟᱭᱟ? ᱩᱱᱤ ᱫᱚ ᱟᱹᱞᱤᱧᱟᱜ ᱟᱡᱟᱜ ᱧᱩᱛᱩᱢ ᱞᱟᱹᱭ ᱦᱚᱸ ᱟᱹᱞᱤᱧ ᱟᱹᱰᱤ ᱤᱭᱟᱹ ᱜᱮᱞᱤᱧ ᱵᱩᱡᱷᱟᱹᱣᱮᱫᱼᱟ, ᱢᱟᱱᱮ ᱜᱷৃᱬᱟ ᱜᱮᱞᱤᱧ ᱵᱩᱡᱷᱟᱹᱣᱮᱫᱼᱟ᱾ ᱮᱱᱠᱷᱟᱱ ᱱᱮᱥᱟᱜ ᱵᱷᱳᱴ ᱫᱚ ᱚᱠᱟ ᱨᱮᱵᱤᱱ ᱮᱢᱟ? ᱟᱹᱞᱤᱧᱟᱜ ᱱᱮᱥᱟᱜ ᱵᱷᱳᱴ ᱫᱚ ᱡᱮᱦᱮᱛᱩ ᱟᱵᱚ ᱟᱹᱫᱤᱵᱟᱹᱥᱤ ᱯᱟᱨᱴᱤ ᱢᱮᱱᱟᱜᱼᱟ, ᱡᱷᱟᱲᱠᱷᱚᱸᱰ ᱯᱟᱨᱴᱤ, ᱟᱸᱜᱼᱥᱟᱨ ᱨᱮ ᱵᱷᱳᱴ ᱫᱚᱞᱮ ᱮᱢᱟ᱾ ᱱᱚᱣᱟ ᱟᱹᱛᱩ ᱨᱮᱱ ᱠᱚ ᱡᱚᱛᱚ ᱜᱮ ᱢᱮᱥᱮᱡᱽ ᱟᱠᱚ ᱦᱩᱭᱩᱜᱼᱟ, ᱡᱟᱦᱟᱸ ᱜᱮ ᱟᱵᱚ ᱟᱹᱫᱤᱵᱟᱹᱥᱤ ᱵᱚᱭᱦᱟ ᱠᱚ ᱢᱮᱱᱟᱜ ᱠᱚᱣᱟ, ᱡᱚᱛᱚ ᱦᱚᱲ ᱜᱮ ᱢᱮᱥᱮᱡᱽ ᱟᱠᱚ ᱦᱩᱭᱩᱜᱼᱟ᱾ ᱱᱤᱛᱟᱜ ᱯᱚᱨᱤᱥᱛᱷᱤᱛᱤ ᱡᱟᱦᱟᱸ ᱞᱮᱠᱟ, ᱠᱤᱱᱛᱩ ᱱᱚᱣᱟ ᱨᱮ ᱟᱵᱚ ᱵᱷᱳᱴ ᱵᱚᱱ ᱮᱢ ᱞᱮᱱᱟ, ᱟᱵᱚ ᱵᱟᱧᱪᱟᱣ ᱵᱚᱱ ᱛᱟᱦᱮᱸ ᱫᱟᱲᱮᱭᱟᱜᱼᱟ ᱵᱷᱟᱨᱚᱛ ᱫᱤᱥᱚᱢ ᱨᱮ, ᱟᱨ ᱵᱟᱝᱠᱷᱟᱱ ᱫᱚ ᱵᱟᱝᱟ᱾ ᱪᱮᱫ ᱥᱚᱢᱚᱥᱥᱟ ᱢᱮᱱᱟᱜ ᱟᱠᱟᱫ ᱜᱮᱭᱟ ᱱᱤᱛᱚᱝ ᱵᱷᱳᱨ? ᱥᱚᱢᱚᱥᱥᱟ ᱫᱚ ᱟᱞᱮᱭᱟᱜ ᱫᱚ ᱟᱹᱰᱤᱜᱟᱱ ᱜᱮ ᱢᱮᱱᱟᱜᱼᱟ᱾ ᱢᱤᱫᱴᱟᱝ ᱵᱟᱨᱭᱟ ᱞᱟᱹᱭ ᱵᱤᱱ ᱥᱮ ᱢᱟᱥᱮ᱾ ᱢᱤᱫᱴᱟᱝ ᱵᱟᱨᱭᱟ ᱯᱨᱚᱡᱮᱠᱴ ᱴᱟᱠᱟ, ᱡᱟᱦᱟᱸ ᱟᱞᱮ ᱢᱟ ᱢᱤᱫᱴᱟᱝ ᱢᱤᱱᱤ ᱰᱮᱢ ᱠᱷᱚᱱ ᱥᱮᱬᱟ ᱰᱮᱢ ᱠᱚ ᱵᱮᱱᱟᱣᱟᱫ ᱞᱮᱭᱟ, ᱦᱮᱸ, ᱠᱤᱱᱛᱩ ᱚᱱᱟ ᱵᱷᱤᱛᱤᱨ ᱨᱮ ᱱᱤᱛᱚᱜ ᱟᱨᱦᱚᱸ ᱯᱷᱮᱨ ᱚᱱᱟ ᱵᱷᱤᱛᱤᱨ ᱠᱷᱚᱱ ᱠᱮᱱᱟᱞ ᱟᱨᱦᱚᱸ ᱢᱤᱫᱴᱟᱝ ᱠᱚ ᱵᱩᱰᱟᱹᱣ ᱤᱫᱤᱭᱮᱫ ᱞᱮᱭᱟ᱾ ᱟᱨᱦᱚᱸ ᱠᱚ ᱵᱤᱥᱛᱷᱟᱯᱤᱛᱮᱫ ᱯᱮᱭᱟ᱾ ᱚᱱᱟ ᱠᱷᱟᱹᱛᱤᱨ ᱟᱞᱮ ᱫᱚᱞᱮ ᱢᱮᱱᱮᱜᱼᱟ, ᱠᱤᱱᱛᱩ ᱠᱮᱱᱟᱞ ᱦᱚᱸ ᱟᱞᱚ ᱦᱩᱭᱩᱜ ᱢᱟ, ᱟᱨ ᱟᱞᱮᱭᱟᱜ ᱡᱟᱭᱜᱟ ᱢᱟ ᱡᱟᱭᱜᱟ ᱫᱚ ᱟᱞᱚ ᱮᱢᱚᱜ ᱢᱟ᱾ ᱮᱱᱠᱷᱟᱱ ᱱᱮᱥᱟᱜ ᱵᱷᱳᱴ ᱚᱠᱟ ᱨᱮᱵᱤᱱ ᱮᱢᱟ? ᱢᱟᱱᱮ ᱟᱵᱚᱨᱮᱱ ᱚᱠᱚᱭ ᱠᱟᱱᱟ ᱠᱚ ᱵᱷᱟᱹᱜᱤ ᱦᱚᱲ, ᱩᱱᱠᱩ᱾ ᱠᱤᱱᱛᱩ ᱩᱱᱠᱩ ᱠᱮᱱᱰᱤᱰᱮᱴ ᱟᱹᱞᱤᱧ ᱞᱤᱧ ᱧᱮᱞ ᱠᱚᱣᱟ᱾ ᱵᱟᱝ ᱵᱤᱱ ᱧᱮᱞ ᱠᱚᱣᱟ᱾ ᱦᱳᱭ᱾ ᱠᱤᱱᱛᱩ ᱚᱠᱚᱭ ᱠᱟᱱᱟ ᱠᱚ ᱟᱵᱚᱨᱮᱱ ᱵᱷᱟᱹᱜᱤ ᱦᱚᱲ, ᱩᱱᱠᱩ ᱞᱤᱧ ᱮᱢᱟ ᱠᱚᱣᱟ᱾ ᱚᱱᱟᱜᱮ ᱟᱹᱞᱤᱧᱟᱜ᱾ ᱚᱠᱚᱭ ᱱᱟᱦᱟᱜ ᱟᱹᱫᱤᱵᱟᱹᱥᱤ ᱞᱟᱹᱜᱤᱫ? ᱟᱹᱫᱤᱵᱟᱹᱥᱤ ᱞᱟᱹᱜᱤᱫ᱾ ᱡᱟᱦᱟᱸᱭ ᱢᱤᱫᱴᱟᱝ ᱟᱵᱚ ᱵᱟᱧᱪᱟᱣ ᱫᱟᱲᱮᱭᱟᱵᱚᱱ ᱠᱟᱱᱟᱭ᱾ ᱦᱮᱸ, ᱠᱤᱱᱛᱩ ᱟᱹᱞᱤᱧ ᱫᱚ ᱩᱱᱤ ᱞᱤᱧ ᱚᱣᱟᱨᱮᱭᱟ᱾ ᱚᱣᱟᱨ ᱢᱟᱱᱮ ᱫᱚ ᱪᱮᱫ ᱞᱮᱠᱟ? ᱡᱮᱢᱚᱱ ᱟᱞᱮ ᱚᱣᱟᱨ ᱞᱮᱭᱟᱭ, ᱠᱤᱱᱛᱩ ᱟᱹᱞᱤᱧ ᱩᱱᱤ ᱮᱢ ᱠᱟᱛᱮ ᱱᱤᱛᱚᱜ ᱟᱹᱞᱤᱧ ᱚᱣᱟᱨᱚᱜᱼᱟ ᱞᱤᱧ᱾ ᱦᱮᱸ, ᱟᱹᱞᱤᱧᱟᱜ ᱢᱚᱱᱮ ᱫᱚ ᱚᱱᱟ ᱠᱟᱱᱟ᱾ ᱟᱪᱪᱷᱟ, ᱴᱷᱤᱠ᱾ ᱟᱪᱪᱷᱟ, ᱟᱹᱵᱤᱱᱟᱜ ᱧᱩᱛᱩᱢ ᱪᱮᱫ? ᱡᱷᱚᱞᱚ ᱥᱚᱨᱮᱱ᱾ ᱟᱪᱪᱷᱟ, ᱮᱱᱠᱷᱟᱱ ᱫᱚ ᱟᱯᱮ ᱦᱚᱸ ᱱᱚᱣᱟ ᱴᱚᱞᱟ ᱜᱮ? ᱦᱚᱸ, ᱟᱞᱮ ᱫᱚ ᱦᱟᱱᱟ ᱴᱚᱞᱟ, ᱦᱟᱱᱟ ᱴᱚᱞᱟ᱾ ᱱᱚᱣᱟ ᱢᱟᱱᱮ ᱵᱚᱴᱟᱲᱤᱭᱟ ᱜᱮ᱾ ᱟᱪᱪᱷᱟ, ᱟᱹᱵᱤᱱ ᱱᱮᱥᱟᱜ ᱵᱷᱳᱴ ᱚᱠᱟ ᱞᱮᱠᱟ ᱵᱤᱱ ᱧᱮᱞᱮᱜᱼᱟ? ᱟᱹᱞᱤᱧ ᱦᱚᱸ ᱞᱤᱧ ᱧᱮᱞ ᱢᱟᱞᱤᱧ ᱧᱮᱞᱮᱫ ᱜᱮᱭᱟ, ᱟᱫᱚ ᱟᱹᱫᱤᱵᱟᱹᱥᱤ ᱜᱮᱞᱤᱧ ᱮᱢᱟᱭᱟ, ᱟᱹᱞᱤᱧ ᱦᱚᱸ ᱱᱟᱦᱟᱜ ᱟᱜᱼᱥᱟᱨ ᱜᱮᱞᱤᱧ ᱮᱢᱟ᱾ ᱪᱮᱫ ᱞᱟᱹᱜᱤᱫ ᱟᱜᱼᱥᱟᱨ ᱨᱮ ᱵᱤᱱ ᱮᱢᱟ ᱵᱤᱱ ᱢᱮᱱᱮᱫᱼᱟ? ᱟᱫᱚ ᱟᱹᱫᱤᱵᱟᱹᱥᱤ ᱠᱷᱟᱹᱛᱤᱨ᱾ ᱵᱟᱝ, ᱥᱩᱫᱟᱹᱢ ᱦᱚᱸᱛᱚᱭ ᱟᱹᱫᱤᱵᱟᱹᱥᱤ ᱠᱟᱱ ᱜᱮᱭᱟ᱾ ᱟᱹᱫᱤᱵᱟᱹᱥᱤ ᱫᱚ ᱟᱹᱫᱤᱵᱟᱹᱥᱤ ᱠᱟᱱ ᱜᱮᱭᱟ, ᱟᱫᱚ ᱩᱱᱤ ᱢᱟ ᱥᱚᱝᱠᱷᱚ ᱪᱤᱱᱦᱟᱹ ᱠᱟᱱ ᱛᱟᱭ ᱫᱚ᱾ ᱦᱮᱸ᱾ ᱢᱟᱱᱮ ᱩᱱᱤ ᱵᱟᱹᱞᱤᱧ ᱮᱢᱟᱭ ᱠᱟᱱᱟ᱾ ᱢᱟᱱᱮ ᱪᱷᱟᱹᱛᱤᱠ ᱠᱚᱣᱟᱜ ᱯᱟᱨᱴᱤ ᱨᱮ ᱢᱮᱱᱟᱭᱟ᱾ ᱦᱮᱸ, ᱪᱷᱟᱹᱛᱤᱠ ᱠᱚᱣᱟᱜ ᱯᱟᱨᱴᱤ ᱨᱮ ᱢᱮᱱᱟᱭᱟ᱾ ᱟᱪᱪᱷᱟ, ᱟᱹᱵᱤᱱᱟᱜ ᱧᱩᱛᱩᱢ ᱪᱮᱫ ᱠᱟᱱᱟ? ᱟᱹᱞᱤᱧᱟᱜ ᱧᱩᱛᱩᱢ ᱫᱚ ᱠᱟᱲᱤᱯᱚᱫ ᱦᱟᱸᱥᱫᱟ᱾ ᱠᱟᱲᱤᱯᱚᱫ ᱦᱟᱸᱥᱫᱟ᱾ ᱦᱳᱭ᱾ ᱱᱚᱣᱟ ᱵᱚᱴᱛᱟᱲᱤᱭᱟ ᱟᱹᱛᱩ? ᱵᱚᱴᱛᱟᱲᱤᱭᱟ ᱟᱹᱛᱩ᱾ ᱟᱪᱪᱷᱟ, ᱴᱷᱤᱠ ᱜᱮᱭᱟ᱾ ᱵᱚᱴᱛᱟᱲᱤᱭᱟ ᱟᱹᱛᱩ ᱨᱮ ᱢᱟᱱᱮ ᱪᱮᱫ ᱥᱚᱢᱚᱥᱥᱟ ᱢᱮᱱᱟᱜ ᱟᱠᱟᱫ, ᱥᱚᱢᱟᱫᱷᱟᱱ ᱦᱩᱭᱩᱜ ᱫᱚᱨᱠᱟᱨ, ᱪᱮᱫ ᱚᱱᱟ ᱵᱤᱱ ᱧᱮᱞᱮᱫᱼᱟ ᱟᱹᱵᱤᱱ? ᱥᱚᱢᱚᱥᱥᱟ ᱢᱟ ᱟᱞᱮ ᱢᱟ ᱞᱟᱦᱟ ᱠᱷᱚᱱ ᱜᱮ ᱥᱚᱢᱚᱥᱥᱟ ᱟᱹᱰᱤ ᱜᱟᱱ ᱟᱭᱢᱟ ᱢᱮᱱᱟᱜ ᱟᱠᱟᱫᱼᱟ, ᱡᱮᱦᱮᱛᱩ ᱰᱮᱢ ᱛᱮᱠᱚ ᱩᱱᱩᱢ ᱠᱮᱫ ᱞᱮᱛᱮ ᱦᱟᱱᱛᱮ ᱱᱟᱛᱮ ᱠᱚ ᱵᱷᱮᱡᱟ ᱪᱟᱵᱟ ᱠᱮᱫ ᱞᱮᱭᱟ ᱟᱫᱚ᱾ ᱟᱨ ᱚᱱᱟ ᱯᱚᱠᱷᱮ ᱛᱮ ᱟᱨᱦᱚᱸ ᱦᱟᱱᱟ ᱟᱞᱮ ᱟᱹᱛᱩ ᱦᱟᱱᱟ ᱥᱟᱭᱤᱰ ᱛᱮᱠᱚ ᱠᱮᱱᱟᱞᱮᱜᱼᱟ ᱠᱚ, ᱡᱟᱦᱟᱸ ᱠᱤ ᱦᱟᱸᱜ ᱠᱚ ᱞᱟᱹᱭ ᱠᱮᱜᱼᱟ, ᱢᱟᱱᱮ ᱫᱟᱜ ᱛᱟᱞᱟ ᱨᱮᱞᱮ ᱛᱟᱦᱮᱱ ᱠᱟᱱᱟ, ᱦᱟᱱᱠᱟ ᱛᱮᱦᱚᱸ ᱠᱮᱱᱟᱞ ᱟᱨ ᱱᱚᱝᱠᱟ ᱛᱮᱦᱚᱸ ᱰᱮᱢ, ᱫᱟᱜ ᱛᱟᱞᱟ ᱨᱮᱞᱮ ᱛᱟᱦᱮᱱ ᱠᱟᱱᱟᱞᱮ᱾ ᱡᱟᱦᱟᱸ ᱯᱚᱠᱷᱮ ᱛᱮ ᱠᱤ ᱟᱞᱮ ᱦᱚᱭᱛᱳ ᱚᱥᱩᱵᱤᱫᱷᱟ, ᱢᱟᱱᱮ ᱱᱩᱠᱩ ᱡᱟᱦᱟᱸ ᱫᱟᱜ ᱨᱮᱠᱚ ᱛᱟᱦᱮᱱᱟᱠᱚ ᱡᱤᱵᱚ ᱡᱚᱱᱛᱩ ᱠᱚ, ᱦᱚᱭᱛᱳ ᱩᱱᱠᱩ ᱟᱞᱮ ᱟᱹᱛᱩ ᱥᱮᱫ ᱦᱚᱸᱠᱚ ᱨᱟᱠᱟᱵ ᱫᱟᱲᱮᱭᱟᱜᱼᱟ, ᱦᱟᱯᱮᱱ ᱫᱤᱱ ᱨᱮ ᱟᱞᱮ ᱦᱚᱸ ᱚᱥᱩᱵᱤᱫᱷᱟ ᱨᱮᱞᱮ ᱯᱟᱲᱟᱣ ᱫᱟᱲᱮᱭᱟᱜᱼᱟ᱾ ᱦᱳᱭ, ᱵᱟᱝ, ᱚᱱᱟ ᱢᱟ ᱠᱚ ᱞᱟᱹᱭ ᱠᱮᱫ ᱜᱮᱭᱟ ᱱᱟᱦᱟᱜ ᱱᱩᱠᱩ ᱵᱚᱭᱦᱟ ᱠᱚ᱾ ᱟᱨ ᱪᱮᱫ ᱟᱨ ᱥᱚᱢᱚᱥᱥᱟ ᱫᱚ ᱦᱩᱭᱩᱜ ᱠᱟᱱᱟ, ᱡᱟᱦᱟᱸ ᱯᱨᱚᱡᱮᱠᱴ ᱴᱟᱠᱟ ᱠᱚ ᱵᱟᱝ ᱧᱟᱢ ᱪᱟᱵᱟ ᱟᱠᱟᱱᱟ᱾ ᱟᱪᱪᱷᱟ, ᱰᱮᱢ ᱨᱮᱱᱟᱜ ᱵᱤᱥᱛᱷᱟᱯᱤᱛ ᱰᱮᱢ ᱨᱮᱱᱟᱜ ᱵᱤᱥᱛᱷᱟᱯᱤᱛ ᱴᱟᱠᱟ ᱵᱟᱝ ᱠᱚ ᱧᱟᱢ ᱪᱟᱵᱟ ᱟᱠᱟᱫᱼᱟ, ᱛᱟᱨᱯᱚᱨᱮ ᱡᱟᱦᱟᱸ ᱯᱚᱨᱤᱵᱟᱨ ᱴᱟᱠᱟ ᱦᱚᱸ ᱵᱟᱠᱚ ᱧᱟᱢ ᱪᱟᱵᱟ ᱟᱠᱟᱫᱼᱟ᱾ ᱟᱨ ᱦᱚᱨ ᱨᱮᱱᱟᱜ ᱥᱚᱢᱚᱥᱥᱟ ᱦᱚᱸ ᱡᱟᱦᱟᱸ ᱦᱟᱸᱜ ᱟᱹᱰᱤ ᱤᱭᱟᱹ ᱦᱚᱨᱚᱵᱚᱨᱚ, ᱟᱨ ᱛᱟᱨ ᱥᱟᱶᱛᱮ ᱫᱟᱜ ᱨᱮᱱᱟᱜ ᱦᱚᱸ᱾ ᱟᱞᱮ ᱦᱩᱭᱩᱜ ᱠᱟᱱᱟ ᱯᱩᱱᱭᱟᱹ ᱟᱞᱮ ᱴᱚᱞᱟ᱾ ᱯᱩᱱᱭᱟᱹ ᱴᱚᱞᱟ ᱠᱷᱚᱱ ᱦᱚᱸ ᱢᱟᱱᱮ ᱵᱟᱨᱭᱟ ᱴᱚᱞᱟ ᱫᱚ ᱢᱟᱱᱮ ᱱᱤᱛ ᱫᱷᱟᱹᱵᱤᱡ ᱛᱮ ᱥᱚᱨᱠᱟᱨᱤ ᱠᱩᱣᱟᱹ ᱢᱮᱱᱟᱜ ᱨᱮᱦᱚᱸ, ᱥᱤᱛᱩᱝ ᱫᱤᱱ ᱢᱟ ᱟᱞᱮ ᱢᱟ ᱜᱷᱩᱴᱩ ᱜᱮᱭᱟᱞᱮ, ᱟᱸᱡᱮᱫᱚᱜ ᱠᱟᱱᱟ, ᱠᱤᱱᱛᱩ ᱱᱤᱛ ᱫᱷᱟᱹᱵᱤᱡ ᱛᱮ ᱥᱤᱞᱚ ᱦᱚᱸ ᱵᱟᱠᱚ ᱞᱟ ᱟᱠᱟᱫ ᱞᱮᱭᱟ᱾ ᱦᱳᱭ᱾ ᱦᱮᱞᱟ᱾ Electric transformer. ᱟᱨ ᱡᱟᱦᱟᱸ ᱯᱚᱠᱷᱮ ᱛᱮᱜᱮ ᱟᱞᱮ ᱦᱟᱸᱜ, ᱢᱟᱱᱮ ᱟᱞᱮ ᱦᱟᱱᱟ ᱴᱚᱞᱟ ᱡᱟᱦᱟᱸ ᱢᱮᱱᱟᱜ ᱟᱠᱟᱫ ᱵᱟᱹᱞᱤᱰᱤᱦᱟᱹ ᱴᱚᱞᱟ, ᱚᱱᱟ ᱫᱷᱟᱹᱵᱤᱡ ᱛᱮ ᱢᱟᱱᱮ ᱱᱩᱱᱟᱹᱜ ᱫᱷᱟᱣ ᱢᱟᱱᱮ ᱥᱚᱨᱯᱚᱧᱪ ᱠᱚᱴᱷᱮᱱ ᱞᱟᱹᱭ ᱵᱟᱲᱟ ᱦᱩᱭᱱᱟ ᱡᱮ ᱥᱤᱞᱚ ᱨᱮᱱᱟᱜ, ᱢᱟᱱᱮ ᱰᱷᱮᱠᱚᱡ ᱨᱮᱱᱟᱜ ᱢᱤᱫᱴᱟᱝ ᱜᱟᱱ ᱵᱮᱵᱚᱥᱛᱷᱟ, ᱟᱨ ᱵᱟᱝ ᱚᱱᱮ ᱛᱟᱞᱟ ᱴᱚᱞᱟ ᱢᱤᱫᱴᱟᱝ ᱢᱮᱱᱟᱜ ᱟᱠᱟᱫ, ᱛᱟᱞᱟ ᱴᱚᱞᱟ ᱢᱤᱫᱴᱟᱝ ᱧᱩᱛᱩᱢ, ᱚᱸᱰᱮ ᱦᱚᱸ ᱢᱤᱫᱴᱟᱝ ᱠᱩᱸᱭ ᱢᱮᱱᱟᱜ ᱟᱠᱟᱫ, ᱨᱟᱹᱯᱩᱫ ᱟᱠᱟᱱᱟ ᱠᱩᱸᱭ ᱦᱚᱸ, ᱚᱱᱟ ᱦᱚᱸ ᱟᱸᱡᱮᱫᱚᱜ ᱠᱟᱱᱟ᱾ ᱚᱱᱟ ᱯᱚᱠᱷᱮ ᱛᱮᱜᱮ ᱟᱞᱮ ᱚᱱᱟ ᱵᱟᱠᱷᱨᱟ ᱦᱚᱸ ᱟᱹᱞᱤᱧ ᱡᱮᱦᱮᱛᱩ ᱟᱹᱞᱤᱧ ᱣᱟᱨᱰ ᱢᱮᱢᱵᱟᱨᱤᱡ ᱡᱟᱶᱟᱭ ᱠᱟᱱᱟᱞᱤᱧ ᱦᱟᱸᱜ, ᱟᱫᱚ ᱟᱹᱞᱤᱧ ᱦᱚᱸᱞᱤᱧ ᱞᱟᱹᱭ ᱞᱮᱜᱼᱟ ᱡᱮ ᱵᱟᱝᱟ, ᱥᱚᱨᱯᱚᱧᱪ ᱠᱚᱴᱷᱮᱱ ᱵᱟᱨ ᱵᱟᱨ ᱞᱤᱧ ᱞᱟᱹᱭ ᱠᱟᱜᱼᱟ, ᱜᱚᱴᱟ ᱢᱟᱱᱮ ᱡᱟᱦᱟᱸ ᱢᱤᱴᱤᱝ ᱯᱨᱚᱛᱤ ᱦᱚᱸᱞᱤᱧ ᱞᱟᱹᱭ ᱜᱮᱭᱟᱞᱤᱧ ᱡᱮ ᱱᱚᱣᱟ ᱱᱚᱣᱟ ᱱᱤᱛ ᱫᱷᱟᱹᱵᱤᱡ ᱛᱮ ᱟᱞᱮ ᱟᱹᱛᱩ ᱨᱮ ᱥᱚᱢᱚᱥᱥᱟ, ᱡᱟᱦᱟᱸ ᱠᱤ ᱦᱟᱲᱟᱢ ᱵᱩᱲᱦᱤ ᱫᱚ ᱛᱩᱯᱩᱱ ᱞᱟᱹᱜᱤᱫ ᱛᱮ ᱟᱞᱮ ᱥᱤᱛᱩᱝ ᱨᱮ ᱟᱹᱰᱤ ᱡᱳᱨ ᱠᱚ ᱦᱟᱨᱠᱮᱛᱚᱜᱼᱟ ᱠᱚ᱾ ᱢᱟᱱᱮ ᱯᱩᱠᱷᱨᱤ ᱜᱟᱹᱰᱭᱟᱹ ᱠᱚ ᱵᱟᱹᱱᱩᱜᱼᱟ? ᱯᱩᱠᱷᱨᱤ ᱜᱟᱹᱰᱭᱟᱹ ᱵᱟᱹᱪᱩᱜ ᱟᱹᱱᱤᱡ᱾ ᱯᱩᱠᱷᱨᱤ ᱜᱟᱹᱰᱭᱟᱹ ᱫᱚ ᱟᱞᱮ ᱫᱚ ᱡᱟᱦᱟᱸ ᱫᱚ ᱟᱥᱟᱲ ᱵᱚᱸᱜᱟ ᱫᱷᱟᱹᱵᱤᱡ ᱜᱮ ᱫᱟᱜ ᱛᱟᱦᱮᱱᱟ, ᱛᱟᱨᱯᱚᱨᱮ ᱤᱱᱟᱹ ᱯᱚᱨᱮ ᱟᱸᱡᱮᱫᱚᱜ ᱠᱟᱱᱟ᱾ ᱛᱩᱯᱩᱱ ᱞᱟᱹᱜᱤᱫ ᱫᱚ ᱦᱟᱲᱟᱢ ᱵᱩᱲᱦᱤ ᱫᱚ ᱢᱤᱫ ᱫᱤᱱ ᱵᱟᱨᱥᱤᱧ ᱪᱷᱟᱲᱟ ᱠᱚ ᱛᱩᱯᱩᱱ ᱠᱟᱱᱟ ᱠᱚ᱾ ᱮᱱᱠᱷᱟᱱ ᱥᱚᱢᱚᱥᱥᱟ ᱫᱚ ᱟᱹᱰᱤ ᱜᱟᱱ ᱴᱚᱞᱟ ᱨᱮ ᱢᱮᱱᱟᱜᱼᱟ᱾ ᱫᱟᱜ ᱨᱮᱱᱟᱜ ᱥᱚᱢᱚᱥᱥᱟ, ᱥᱠᱩᱞ ᱨᱮᱱᱟᱜ ᱥᱚᱢᱚᱥᱥᱟ, ᱦᱚᱨ ᱰᱟᱦᱟᱨ ᱨᱮᱱᱟᱜ ᱥᱚᱢᱚᱥᱥᱟ, ᱤᱞᱮᱠᱴᱨᱤᱠ ᱨᱮᱱᱟᱜ ᱥᱚᱢᱚᱥᱥᱟ᱾ ᱢᱮᱱᱠᱷᱟᱱ ᱥᱚᱢᱚᱥᱥᱟ ᱯᱩᱨᱟᱹ ᱯᱮᱨᱮᱡ ᱟᱠᱟᱱᱟ᱾ ᱯᱮᱨᱮᱡ ᱟᱠᱟᱱᱟ ᱟᱞᱮ ᱟᱹᱛᱩ ᱨᱮ᱾ ᱟᱨ ᱢᱤᱫᱴᱟᱝ ᱱᱚᱜᱼᱚᱭ ᱛᱟᱢᱤᱞᱱᱟᱰᱩ ᱪᱟᱞᱟᱣ ᱠᱟᱛᱮ ᱟᱞᱮ ᱢᱟ ᱚᱲᱟᱜ ᱚᱲᱟᱜ ᱞᱟᱹᱭ ᱞᱮᱠᱷᱟᱱ ᱦᱟᱸᱜ ᱞᱮ ᱥᱤᱞᱚ ᱟᱠᱟᱱᱟ᱾ ᱤᱠᱷᱟᱹᱱ ᱟᱞᱮ ᱟᱹᱛᱩ ᱨᱮᱫᱚ ᱤᱞᱮᱠᱴᱨᱤᱠ ᱯᱨᱚᱵᱞᱮᱢ, ᱴᱨᱟᱱᱥᱯᱷᱚᱨᱢᱟᱨ ᱢᱟᱛᱨᱚ ᱢᱤᱫᱴᱟᱝ ᱩᱛᱟᱹᱨ ᱜᱮ ᱛᱟᱞᱮᱭᱟ, ᱚᱱᱟ ᱦᱚᱸ ᱢᱤᱫ ᱛᱮ ᱡᱩᱫᱤ ᱡᱚᱛᱚ ᱦᱚᱲ ᱠᱚ ᱪᱟᱹᱞᱩᱭᱟ, ᱱᱟᱥᱮ ᱱᱟᱥᱮ ᱦᱚᱸ ᱵᱟᱝ ᱩᱰᱩᱠᱚᱜᱼᱟ᱾ ᱟᱪᱪᱷᱟ᱾ ᱟᱹᱰᱤ ᱡᱳᱨ ᱚᱱᱟᱛᱮ ᱤᱞᱮᱠᱴᱨᱤᱠ ᱛᱮᱦᱚᱸ ᱟᱞᱮ ᱫᱚ ᱟᱹᱰᱤ ᱡᱳᱨ ᱜᱮᱞᱮ ᱦᱚᱨᱚᱵᱚᱨᱚ ᱟᱠᱟᱱᱟ᱾ 120 ᱠᱚᱱᱡᱩᱢᱟᱨ ᱠᱷᱚᱱ 16 ᱠᱮᱵᱤ ᱴᱨᱟᱱᱥᱯᱷᱚᱨᱢᱟᱨ ᱛᱟᱞᱮ᱾ ᱚᱱᱟ ᱦᱚᱸ ᱟᱹᱰᱤ ᱡᱚᱠᱷᱟ ᱞᱮ ᱞᱟᱹᱭ ᱵᱷᱟᱜᱟᱣ ᱮᱱᱟ ᱤᱞᱮᱠᱴᱨᱤᱠ ᱵᱟᱞᱟ ᱠᱚᱦᱚᱸ, ᱱᱤᱛ ᱫᱷᱟᱹᱵᱤᱡ ᱛᱮ ᱟᱸᱡᱚᱢ ᱵᱟᱠᱚ ᱟᱸᱡᱚᱢᱮᱫᱼᱟ᱾ ᱵᱟᱠᱚ ᱟᱸᱡᱚᱢᱮᱫᱼᱟ᱾ ᱵᱟᱝ᱾ ᱢᱟᱱᱮ ᱢᱚᱱ ᱢᱚᱨᱡᱤ ᱠᱚ ᱪᱟᱹᱞᱩ ᱢᱚᱱ ᱢᱚᱨᱡᱤ ᱠᱚ ᱪᱟᱹᱞᱩ ᱟᱠᱟᱫᱟ᱾ ᱫᱟᱜ ᱦᱚᱸ ᱵᱟᱭ ᱩᱰᱩᱠᱚᱜ ᱠᱟᱱᱟ᱾ ᱟᱪᱪᱷᱟ, ᱱᱮᱥᱟᱜ ᱵᱷᱳᱴ ᱟᱹᱵᱤᱱ ᱚᱠᱟ ᱨᱮᱵᱤᱱ ᱮᱢᱟ ᱵᱤᱱ? ᱟᱹᱞᱤᱧ ᱡᱟᱦᱟᱸᱭ ᱟᱵᱚ ᱥᱚᱢᱟᱡᱽ, ᱥᱟᱱᱛᱟᱲ ᱥᱚᱢᱟᱡᱽ ᱨᱮ ᱡᱟᱦᱟᱸᱭ ᱠᱟᱹᱢᱤᱭᱟ, ᱱᱟᱯᱟᱭ ᱠᱟᱹᱢᱤ᱾ ᱟᱨᱦᱚᱸ ᱚᱱᱠᱟᱜᱮ ᱥᱚᱨᱜᱚᱪᱷᱤᱲᱟ ᱡᱤᱯᱤ ᱨᱮᱱᱟᱝ ᱠᱟᱞᱟᱫᱟᱢ ᱟᱹᱛᱩ ᱵᱚ ᱥᱮᱴᱮᱨ ᱟᱠᱟᱱᱟ᱾ ᱱᱚᱣᱟ ᱠᱟᱞᱟᱫᱟᱢ ᱟᱹᱛᱩ ᱵᱚ ᱥᱮᱴᱮᱨ ᱟᱠᱟᱱᱟ ᱟᱨ ᱚᱱᱟ ᱟᱹᱛᱩ ᱨᱮᱜᱮ ᱪᱮᱫ ᱪᱮᱫ ᱥᱚᱢᱟᱫᱷᱟᱱ ᱟᱠᱟᱱᱟ ᱱᱤᱛᱚᱝ ᱵᱷᱳᱨ ᱟᱠᱚᱣᱟᱜ ᱥᱚᱢᱚᱥᱥᱟ, ᱪᱮ ᱚᱠᱟ ᱥᱚᱢᱚᱥᱥᱟ ᱵᱷᱤᱛᱤᱨ ᱨᱮᱜᱮ ᱱᱤᱛᱚᱝ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱱᱚᱰᱮ ᱟᱵᱚ ᱥᱚᱢᱯᱨᱚᱫᱟᱭ ᱪᱮ ᱟᱵᱚ ᱡᱟᱹᱛᱤ ᱵᱷᱤᱛᱤᱨ ᱠᱷᱚᱱ ᱡᱟᱦᱟᱸ 20-25 ᱵᱚᱨᱥᱚ ᱢᱤᱫ ᱦᱚᱲ ᱥᱟᱥᱚᱱ ᱨᱮ ᱫᱩᱲᱩᱵ ᱮᱱᱟ ᱟᱨ ᱱᱚᱰᱮ ᱛᱤᱱᱟᱹᱝ ᱯᱚᱨᱤᱵᱚᱨᱛᱚᱱ ᱟᱠᱟᱱᱟ᱾ ᱧᱩᱛᱩᱢ ᱢᱟᱥᱮ ᱞᱟᱹᱭ ᱵᱤᱱ᱾ ᱟᱹᱞᱤᱧ ᱫᱚ ᱥᱚᱢᱟᱭ ᱥᱚᱨᱮᱱ᱾ ᱦᱮᱸ, ᱪᱮᱫ ᱞᱮᱠᱟ ᱱᱚᱰᱮ ᱟᱯᱮ ᱟᱹᱛᱩ ᱨᱮ ᱛᱤᱱᱟᱹᱝ ᱵᱤᱠᱟᱥ ᱥᱮᱴᱮᱨ ᱟᱠᱟᱱᱟ ᱱᱩᱱᱟᱹᱜ ᱫᱤᱱᱟᱜ ᱥᱟᱥᱚᱱ? ᱟᱹᱵᱤᱱ ᱢᱟ ᱩᱱᱟᱹᱜ ᱥᱮᱨᱢᱟ ᱠᱷᱚᱱ ᱯᱟᱞᱮ ᱵᱷᱳᱴ ᱵᱤᱱ ᱮᱢᱮᱜᱼᱟ᱾ ᱦᱚᱸ, ᱱᱚᱰᱮ ᱢᱟ ᱱᱚᱜᱼᱚᱭ ᱱᱟᱦᱟᱜ ᱞᱮ ᱱᱤᱛᱚᱜ ᱢᱮᱱᱟᱜ ᱞᱮᱭᱟ᱾ ᱦᱮᱸ, ᱢᱟᱲᱟᱝ ᱞᱮ ᱛᱟᱦᱮᱸᱜᱼᱟ ᱥᱟᱸᱜᱮ ᱫᱷᱟᱨᱟ ᱜᱮ, ᱱᱤᱛᱚᱜ ᱫᱚ ᱦᱟᱸᱰᱮ ᱦᱟᱸᱰᱮ ᱞᱮ ᱩᱪᱟᱹᱲ ᱠᱟᱱᱟ ᱱᱟᱦᱟᱜ ᱱᱚᱣᱟ ᱰᱮᱢ ᱤᱫᱤ ᱠᱟᱛᱮᱱ᱾ ᱟᱫᱚ ᱱᱤᱛᱚᱜ 17ᱴᱤ ᱜᱷᱟᱨᱚᱸᱡᱽ ᱢᱮᱱᱟᱜ ᱞᱮᱭᱟ ᱱᱚᱰᱮ, 17ᱴᱤ ᱚᱲᱟᱜ ᱱᱟᱦᱟᱜ᱾ 17ᱴᱤ ᱚᱲᱟᱜ ᱤᱫᱤ ᱠᱟᱛᱮ ᱱᱚᱜᱼᱚᱭ ᱡᱟᱭᱜᱟ ᱠᱚᱵᱮᱱ ᱧᱮᱞᱮᱫ ᱜᱮᱭᱟ, ᱢᱤᱫᱴᱟᱝ ᱦᱚᱨ ᱵᱟᱹᱪᱩᱜ ᱟᱹᱱᱤᱡ, ᱟᱞᱮ ᱞᱟᱹᱜᱤᱫ ᱪᱮᱫ ᱚᱱᱠᱟ ᱥᱩᱵᱤᱫᱷᱟ ᱠᱚ ᱵᱟᱹᱪᱩᱜ, ᱠᱩᱧ ᱵᱟᱹᱪᱩᱜ, ᱴᱤᱭᱩᱵᱽᱣᱮᱞ ᱵᱟᱹᱪᱩᱜ, ᱪᱮᱫ ᱦᱚᱸ ᱵᱟᱹᱪᱩᱜ ᱟᱹᱱᱤᱡ, ᱥᱠᱩᱞ ᱠᱚᱦᱚᱸ ᱵᱟᱹᱪᱩᱜ ᱟᱹᱱᱤᱡ᱾ ᱟᱨ ᱡᱩᱫᱤ ᱱᱚᱣᱟ ᱯᱟᱲᱟᱥᱤᱭᱟᱹ ᱧᱩᱛᱩᱢ ᱛᱮ ᱢᱤᱫᱴᱟᱝ ᱛᱟᱦᱮᱸᱜᱼᱟ ᱥᱠᱩᱞ, ᱚᱱᱟ ᱢᱟ ᱥᱚᱢᱯᱩᱨᱱᱚ ᱵᱩᱰᱤ ᱠᱟᱱᱟ᱾ ᱛᱟᱯᱚᱨᱮ ᱠᱟᱞᱟᱫᱟᱢ ᱧᱩᱛᱩᱢ ᱛᱮ ᱪᱮᱫ ᱦᱚᱸ ᱵᱟᱹᱱᱩᱜ ᱛᱟᱞᱮᱭᱟ᱾ ᱟᱪᱪᱷᱟ, ᱱᱚᱰᱮ ᱛᱤᱱᱟᱹᱜ ᱚᱲᱟᱜ ᱢᱮᱱᱟᱜ ᱯᱮᱭᱟ? 17ᱴᱤ ᱚᱲᱟᱜ ᱢᱮᱱᱟᱜ ᱞᱮᱭᱟ᱾ 17ᱴᱤ ᱚᱲᱟᱜ ᱢᱮᱱᱟᱜ ᱯᱮᱭᱟ᱾ ᱦᱮᱸ᱾ ᱟᱪᱪᱷᱟ, ᱮᱱᱠᱷᱟᱱ ᱱᱮᱥᱟᱜ ᱵᱷᱳᱴ ᱨᱮ ᱟᱯᱮ ᱪᱮᱫ ᱞᱮᱠᱟ ᱯᱮ ᱩᱭᱦᱟᱹᱨᱮᱜᱼᱟ? ᱵᱷᱳᱴ ᱢᱟ ᱱᱚᱜᱼᱚᱭ ᱱᱩᱱᱟᱹᱜ ᱫᱤᱱ ᱞᱮ ᱮᱢ ᱟᱹᱜᱩ ᱠᱮᱫ ᱜᱮᱭᱟ᱾ ᱵᱷᱳᱴ ᱮᱢ ᱠᱟᱛᱮᱱ ᱚᱠᱚᱭ ᱥᱮᱬᱟ ᱦᱚᱲ ᱫᱚᱠᱚ ᱥᱮᱬᱟᱜ ᱠᱟᱱ ᱜᱮᱭᱟ, ᱢᱮᱱᱠᱷᱟᱱ ᱟᱞᱮ ᱞᱟᱹᱜᱤᱫ ᱛᱮ ᱪᱮᱫ ᱦᱚᱸ ᱩᱱᱱᱚᱛᱤ ᱜᱮ ᱵᱟᱭ ᱦᱩᱭᱩᱜ ᱠᱟᱱᱟ᱾ ᱟᱫᱚ ᱱᱤᱛᱚᱜ ᱞᱮ ᱟᱥᱟ ᱟᱠᱟᱫᱼᱟ, ᱡᱟᱦᱟᱸᱭ ᱟᱞᱮ ᱠᱚ ᱞᱟᱹᱜᱤᱫ ᱛᱮ ᱵᱟᱭ ᱛᱤᱸᱜᱩ ᱠᱮᱴᱮᱡ ᱟᱠᱟᱱᱟ, ᱵᱟᱭ ᱜᱚᱲᱚ ᱟᱞᱮ ᱠᱟᱱᱟ, ᱩᱱᱤ ᱫᱚ ᱵᱟᱞᱮ ᱮᱢᱟᱭᱟ ᱱᱤᱭᱟᱹ ᱫᱷᱟᱣ ᱫᱚ᱾ ᱢᱟᱱᱮ ᱵᱚᱫᱚᱞ ᱟᱯᱮ ᱯᱮ ᱵᱚᱫᱚᱞ ᱟᱞᱮ ᱟᱥᱟ ᱟᱠᱟᱫᱼᱟ ᱞᱮ᱾ ᱟᱪᱪᱷᱟ, ᱟᱹᱵᱤᱱ ᱟᱹᱵᱤᱱᱟᱜ ᱧᱩᱛᱩᱢ ᱪᱮᱫ? ᱤᱧᱟᱹᱜ ᱧᱩᱛᱩᱢ ᱦᱩᱭᱩᱜ ᱠᱟᱱᱟ ᱜᱚᱡᱮᱱᱫᱨᱚᱱᱟᱛᱷ ᱥᱚᱨᱮᱱ᱾ ᱟᱪᱪᱷᱟ, ᱪᱮᱫ ᱱᱚᱰᱮ ᱚᱱᱠᱟ ᱥᱩᱵᱤᱫᱷᱟ ᱦᱩᱭᱩᱜ ᱠᱟᱛᱷᱟ ᱵᱤᱱ ᱢᱮᱱᱮᱫᱼᱟ ᱟᱯᱮ ᱴᱚᱞᱟ ᱨᱮ? ᱟᱞᱮ ᱦᱩᱭᱩᱜ ᱠᱟᱛᱷᱟ ᱥᱩᱵᱤᱫᱷᱟ ᱞᱟᱹᱭ ᱞᱮᱠᱷᱟᱱ ᱫᱚ ᱦᱚᱨ ᱠᱷᱚᱱ ᱮᱦᱚᱵ ᱠᱟᱛᱮ ᱫᱟᱜ ᱨᱮᱱᱟᱜ, ᱛᱟᱨᱯᱚᱨᱮ ᱦᱩᱭᱩᱜ ᱠᱟᱱᱟ ᱥᱠᱩᱞ ᱠᱚ, ᱛᱟᱨᱯᱚᱨᱮ ᱢᱤᱫᱴᱟᱝ ᱡᱤᱵᱟᱥᱵᱟ, ᱢᱤᱫᱴᱟᱝ ᱞᱟᱭᱤᱱ ᱡᱟᱦᱟᱸ ᱵᱟᱠᱚ ᱞᱟᱹᱭᱟ ᱠᱤ ᱚᱱᱟ ᱦᱚᱨ ᱛᱮ ᱡᱤᱵᱟᱥᱵᱟ ᱞᱟᱹᱜᱤᱫ ᱠᱚ, ᱚᱱᱟ ᱠᱚᱨᱟᱣ ᱨᱮᱱᱟᱜ ᱛᱟᱦᱮᱸ ᱠᱟᱱᱟ ᱟᱹᱰᱤ ᱜᱟᱱ᱾ ᱚᱱᱠᱟᱜᱮ ᱩᱱᱠᱩ ᱢᱟᱲᱟᱝ ᱟᱸᱡᱚᱢᱟ, ᱟᱞᱮ ᱢᱟ ᱱᱮᱛᱟᱨ ᱦᱟᱸᱜ ᱟᱸᱡᱚᱢ ᱵᱟᱲᱟ ᱠᱟᱜ ᱵᱟᱵᱟ ᱛᱟᱠᱚ ᱠᱚ ᱡᱮ ᱱᱚᱣᱟ ᱱᱚᱣᱟ ᱥᱩᱵᱤᱫᱷᱟ ᱛᱟᱦᱮᱸ ᱠᱟᱱᱟ, ᱟᱨ ᱱᱤᱛᱚᱜ ᱦᱚᱸᱞᱮ ᱟᱸᱡᱚᱢ ᱫᱟᱲᱮᱭᱟᱜ ᱠᱟᱱ ᱜᱮᱭᱟ ᱱᱚᱣᱟ ᱠᱚ ᱥᱩᱵᱤᱫᱷᱟ ᱢᱮᱱᱟᱜᱼᱟ ᱢᱮᱱᱛᱮ᱾ ᱛᱚ ᱚᱱᱟ ᱞᱟᱹᱜᱤᱫ ᱛᱮ ᱩᱱᱟᱹᱜ ᱥᱩᱵᱤᱫᱷᱟ ᱛᱟᱦᱮᱸ ᱠᱟᱛᱮ ᱨᱮᱦᱚᱸ ᱱᱤᱛ ᱫᱷᱟᱹᱨᱤᱡ ᱛᱮ ᱪᱮᱫ ᱦᱚᱸ ᱵᱟᱠᱚ ᱠᱚᱨᱟᱣ ᱟᱠᱟᱫ ᱞᱮᱭᱟ᱾ ᱟᱫᱚ ᱚᱱᱟ ᱛᱮᱜᱮ ᱢᱮᱱᱮᱫᱼᱟ, ᱡᱩᱫᱤ ᱱᱚᱝᱠᱟ ᱡᱩᱫᱤ ᱩᱱᱟᱹᱜ ᱵᱚᱨᱥᱚ ᱱᱚᱜᱼᱚᱭ ᱠᱚ ᱨᱟᱡᱽᱱᱤᱛᱤ ᱤᱫᱤ ᱠᱮᱫ ᱜᱮᱭᱟ, ᱱᱮᱛᱟ ᱯᱮᱛᱟ ᱠᱚ ᱠᱚ ᱦᱮᱡ ᱵᱟᱲᱟᱜ ᱠᱟᱱ ᱜᱮᱭᱟ, ᱧᱮᱞ ᱤᱫᱤ ᱜᱮᱭᱟ ᱠᱚ, ᱱᱤᱛ ᱫᱷᱟᱹᱨᱤᱡ ᱛᱮ ᱚᱱᱟ ᱪᱮᱫ ᱦᱚᱸ ᱯᱚᱨᱤᱵᱚᱨᱛᱚᱱ ᱵᱟᱭ ᱦᱩᱭ ᱫᱟᱲᱮᱭᱟᱜ ᱠᱟᱱᱟ᱾ ᱟᱫᱚᱞᱮ ᱢᱮᱱᱮᱫᱼᱟ, ᱱᱤᱭᱟᱹ ᱫᱷᱟᱣ ᱡᱩᱫᱤ ᱚᱠᱚᱭ ᱯᱚᱨᱤᱵᱚᱨᱛᱚᱱ ᱫᱟᱲᱮᱭᱟᱜ ᱠᱷᱟᱱ ᱫᱚ, ᱟᱞᱮ ᱯᱚᱨᱤᱥᱛᱷᱤᱛᱤ ᱢᱤᱫᱴᱮᱱ ᱮᱢᱟᱞᱮ ᱢᱟᱭ, ᱠᱚᱨᱟᱣ ᱢᱟᱭ, ᱛᱟᱦᱚᱞᱮ ᱠᱷᱟᱱ ᱫᱚ ᱩᱱᱤ ᱞᱮ ᱫᱟᱲᱮ ᱦᱚᱪᱚᱭᱟ, ᱮᱢᱟᱭᱟᱞᱮ, ᱫᱟᱲᱮᱭᱟᱜᱼᱟ, ᱚᱱᱟ ᱮᱢᱟᱭᱟᱞᱮ ᱱᱤᱦᱟᱹᱛᱤ ᱦᱟᱞᱟ᱾ ᱚᱱᱟ ᱤᱫᱤ ᱠᱟᱛᱮ ᱜᱮᱞᱮ ᱢᱮᱱᱮᱫᱼᱟ ᱡᱮ ᱯᱚᱨᱤᱵᱚᱨᱛᱚᱱ ᱦᱩᱭᱩᱜ ᱢᱟ, ᱡᱟᱦᱟᱸ ᱠᱤ ᱟᱞᱮᱭᱟᱜ ᱡᱟᱦᱟᱸ ᱜᱮ ᱚᱥᱩᱵᱤᱫᱷᱟ ᱢᱮᱱᱟᱜᱼᱟ᱾ ᱚᱠᱚᱭ ᱯᱮ ᱧᱮᱞᱮᱫ ᱠᱚᱣᱟ ᱫᱚ ᱱᱚᱣᱟ ᱛᱤᱸᱜᱩ ᱟᱠᱟᱱ ᱵᱷᱤᱛᱤᱨ ᱠᱷᱚᱱ ᱚᱠᱚᱭ ᱵᱮᱥ ᱟᱯᱮ ᱞᱟᱹᱜᱤᱫ ᱠᱟᱹᱢᱤᱭᱟ? ᱟᱞᱮ ᱢᱟ ᱵᱮᱥ ᱢᱟ ᱡᱚᱛᱚ ᱜᱮ ᱵᱮᱥ ᱠᱚ ᱞᱟᱹᱭ ᱟᱞᱮ ᱠᱟᱱ, ᱢᱟᱲᱟᱝ ᱦᱚᱸ ᱡᱟᱦᱟᱸ ᱠᱚ ᱦᱮᱡ ᱞᱮᱱᱟ, ᱱᱮᱛᱟ ᱠᱚ ᱞᱟᱹᱭ ᱞᱮᱠᱷᱟᱱ ᱫᱚ ᱵᱤᱡᱮᱰᱤ ᱱᱮᱛᱟ, ᱩᱱᱠᱩ ᱦᱟᱸᱜ 20-25 ᱵᱚᱪᱷᱚᱨ ᱨᱮᱱᱟᱜ ᱨᱟᱡᱽᱱᱤᱛᱤ ᱠᱮᱫ ᱜᱮᱭᱟ᱾ ᱩᱱᱤ ᱦᱚᱸ ᱦᱮᱡ ᱞᱮᱱ ᱜᱮᱭᱟ, ᱟᱹᱰᱤ ᱫᱷᱟᱣ ᱫᱟᱲᱮ ᱪᱟᱞᱟᱣ ᱟᱠᱟᱱ ᱜᱮᱭᱟ᱾ ᱦᱮᱸ᱾ ᱛᱚ ᱡᱟᱦᱟᱸᱭ ᱠᱚ ᱦᱤᱡᱩᱜ ᱠᱟᱱᱟ ᱠᱚ ᱞᱟᱹᱭ ᱟᱞᱮ ᱠᱟᱱᱟ ᱡᱮ ᱱᱚᱣᱟ ᱡᱤᱱᱤᱥ ᱦᱚᱸ ᱦᱩᱭᱩᱜᱼᱟ, ᱱᱚᱣᱟ ᱡᱤᱱᱤᱥ ᱦᱚᱸ ᱦᱩᱭᱩᱜᱼᱟ, ᱡᱚᱛᱚᱣᱟᱜ ᱦᱩᱭᱩᱜᱼᱟ, ᱡᱟᱦᱟᱸ ᱜᱮ ᱯᱨᱚᱵᱞᱮᱢ ᱢᱮᱱᱟᱜ ᱛᱟᱯᱮ ᱡᱚᱛᱚᱣᱟᱜ ᱥᱚᱞᱵᱷ ᱛᱟᱯᱮᱭᱟᱞᱮ᱾ ᱚᱱᱟ ᱥᱚᱞᱵᱷ ᱞᱟᱹᱭ ᱠᱟᱛᱮ ᱦᱚᱸ ᱱᱤᱛ ᱫᱷᱟᱹᱨᱤᱡ ᱛᱮ ᱚᱱᱟ ᱵᱟᱠᱚ ᱠᱚᱨᱟᱣ ᱟᱞᱮ ᱠᱟᱱᱟ᱾ ᱮᱱᱠᱷᱟᱱ ᱱᱤᱛᱚᱝ ᱱᱟᱣᱟ ᱪᱮᱦᱨᱟ ᱧᱮᱞ ᱥᱟᱱᱟᱭᱮᱫ ᱯᱮᱭᱟ? ᱦᱳᱭ, ᱟᱞᱮ ᱱᱤᱛᱚᱜ ᱱᱟᱣᱟ ᱪᱮᱦᱨᱟ, ᱦᱚᱸ, ᱱᱟᱣᱟ ᱦᱚᱲ ᱵᱚᱱ ᱧᱮᱞᱮᱭᱟ ᱯᱮ ᱢᱮᱱᱮᱫᱼᱟ᱾ ᱟᱪᱪᱷᱟ, ᱟᱯᱮ ᱢᱟ ᱰᱮᱢ ᱨᱮᱱ ᱵᱤᱥᱛᱷᱟᱯᱤᱛ ᱠᱟᱱᱟ ᱯᱮ, ᱦᱮᱸ ᱪᱮ? ᱱᱚᱣᱟ ᱡᱟᱦᱟᱸ ᱫᱮᱣᱲᱤ ᱰᱮᱢ ᱠᱚ ᱢᱮᱱᱮᱜᱼᱟ, ᱠᱷᱚᱛᱤ ᱯᱩᱨᱚᱱ ᱠᱚ ᱯᱮ ᱧᱟᱢ ᱥᱟᱹᱛ ᱟᱠᱟᱫ ᱱᱤᱛᱚᱝ? ᱧᱟᱢ ᱟᱠᱟᱫ ᱟᱞᱮ, ᱟᱫᱷᱟ ᱥᱩᱫ ᱞᱮ ᱧᱟᱢ ᱟᱠᱟᱫ, ᱥᱚᱢᱯᱩᱨᱱᱚ ᱫᱚ ᱵᱟᱞᱮ ᱧᱟᱢ ᱟᱠᱟᱫ᱾ ᱵᱤᱫᱟᱹᱭ ᱚᱠᱟ ᱠᱚ ᱞᱟᱹᱭᱟ, ᱚᱱᱟ ᱵᱤᱫᱟᱹᱭ ᱴᱟᱠᱟ ᱠᱚ ᱮᱢᱟᱱ ᱠᱚ, ᱚᱱᱟ ᱠᱚ ᱵᱟᱠᱚ ᱮᱢ ᱟᱠᱟᱫ ᱞᱮᱭᱟ᱾ ᱵᱟᱠᱚ ᱮᱢ ᱟᱠᱟᱫ ᱞᱮᱭᱟ᱾ ᱚᱱᱟ ᱠᱚ ᱟᱞᱮ ᱛᱩᱨᱟᱹᱛ ᱞᱮ ᱠᱷᱚᱡᱚᱜ ᱠᱟᱱᱟ, ᱚᱱᱟ ᱠᱚ ᱮᱢᱟ ᱞᱮ ᱢᱟ᱾ ᱟᱨ ᱱᱚᱣᱟ ᱠᱚᱨᱮ ᱥᱠᱩᱞ ᱠᱚ ᱦᱩᱭᱩᱜ ᱢᱟ, ᱜᱤᱫᱽᱨᱟᱹ ᱠᱚ ᱯᱟᱲᱦᱟᱜ ᱟᱠᱚ ᱥᱩᱵᱤᱫᱷᱟ, ᱫᱟᱜ ᱠᱚᱨᱮᱱᱟᱜ ᱥᱩᱵᱤᱫᱷᱟ, ᱨᱟᱥᱛᱟ ᱠᱚ ᱥᱩᱵᱤᱫᱷᱟ, ᱱᱚᱝᱠᱟ ᱛᱮ ᱦᱚᱲ ᱠᱚ ᱦᱤᱡᱩᱜ ᱥᱮᱱᱚᱜ ᱟᱞᱮ ᱥᱩᱵᱤᱫᱷᱟᱜ ᱢᱟᱱᱮ᱾ ᱛᱚ ᱨᱩᱣᱟᱹ ᱦᱟᱹᱥᱩ ᱠᱚᱨᱮ ᱰᱟᱠᱛᱚᱨ ᱠᱚ ᱡᱩᱫᱤ ᱦᱤᱡᱩᱜ ᱟᱠᱚ, ᱜᱟᱹᱲᱤ ᱢᱚᱴᱚᱨ ᱵᱚᱞᱚᱱ ᱨᱟᱥᱛᱟ ᱵᱟᱹᱪᱩᱜ᱾ ᱟᱪᱪᱷᱟ, ᱱᱚᱜᱼᱚᱭ ᱡᱮ ᱰᱮᱢ ᱨᱮᱱᱟᱜ ᱠᱟᱛᱷᱟ ᱵᱤᱱ ᱞᱟᱹᱭ ᱠᱮᱜᱼᱟ, ᱢᱟᱱᱮ ᱟᱫᱷᱟ ᱠᱚ ᱵᱟᱠᱚ ᱮᱢᱟ ᱟᱠᱟᱫ ᱞᱮᱭᱟ, ᱟᱫᱷᱟ ᱠᱚ ᱠᱷᱚᱛᱤ ᱯᱩᱨᱚᱱ ᱠᱚ ᱮᱢᱟ ᱟᱠᱟᱫ ᱞᱮᱭᱟ᱾ ᱟᱪᱪᱷᱟ, ᱟᱫᱷᱟ ᱫᱚ ᱪᱮᱫ ᱵᱟᱹᱠᱤ ᱢᱮᱱᱟᱜᱼᱟ ᱢᱟᱥᱮ? ᱟᱫᱷᱟ ᱫᱚ ᱟᱫᱚ ᱵᱤᱫᱟᱹᱭ ᱴᱟᱠᱟ ᱠᱚ ᱞᱟᱹᱭ ᱞᱮᱫ ᱛᱟᱦᱮᱸᱫ, ᱚᱱᱟ ᱞᱮ ᱮᱢᱚᱜ ᱟᱠᱚ ᱢᱮᱱᱛᱮ, ᱦᱩᱱᱟᱹᱝ ᱵᱤᱫᱟᱹᱭ ᱴᱟᱠᱟ ᱛᱤᱱᱟᱹᱜ ᱠᱚ ᱮᱢᱚᱜ ᱠᱟᱱᱟ, ᱚᱱᱟ ᱞᱮ ᱠᱷᱚᱡᱚᱜᱚᱜ ᱠᱟᱱᱟ᱾ ᱵᱤᱫᱟᱹᱭ ᱴᱟᱠᱟ, ᱦᱮᱸ᱾ ᱚᱱᱟ ᱠᱚᱠᱚ ᱮᱢᱟ ᱞᱮ ᱠᱷᱟᱱ ᱟᱞᱮ ᱥᱟᱱᱛᱤᱜ ᱟᱞᱮ᱾ ᱵᱤᱫᱟᱹᱭ ᱴᱟᱠᱟ ᱠᱚ ᱮᱢᱟᱱ ᱠᱚ᱾ ᱟᱨ ᱱᱚᱣᱟ ᱠᱚ ᱟᱞᱮ ᱱᱚᱰᱮ ᱢᱤᱫᱴᱮᱱ ᱥᱠᱩᱞ ᱠᱚ ᱦᱩᱭᱩᱜ ᱢᱟ, ᱜᱤᱫᱽᱨᱟᱹ ᱠᱚ ᱯᱟᱲᱦᱟᱣ ᱵᱟᱲᱟᱜᱼᱟ ᱡᱟᱦᱟᱸ ᱛᱤᱥᱚᱜ᱾ ᱦᱳᱭ, ᱟᱨ ᱱᱚᱣᱟ ᱨᱟᱥᱛᱟ ᱦᱩᱭᱩᱜ ᱛᱟᱞᱮ ᱢᱟ ᱱᱚᱰᱮ ᱠᱷᱚᱱᱟᱜ ᱦᱟᱱᱟ ᱵᱷᱤᱛᱨᱤ ᱥᱮᱫ, ᱱᱚᱣᱟ ᱪᱷᱚᱠᱚ ᱠᱷᱚᱱ ᱦᱟᱱᱟ ᱵᱷᱤᱛᱨᱤ ᱥᱮᱫ᱾ ᱦᱮᱸ᱾ ᱤᱱᱟᱹ ᱠᱚᱞᱮ ᱠᱷᱚᱡᱚᱜᱚᱜ ᱠᱟᱱᱟ, ᱥᱩᱵᱤᱫᱷᱟ ᱟᱞᱮ ᱦᱤᱡᱩᱜ ᱥᱮᱱᱚᱜ ᱠᱚ, ᱟᱨ ᱨᱩᱣᱟᱹ ᱦᱟᱹᱥᱩ ᱠᱚ ᱰᱟᱠᱛᱚᱨ ᱜᱟᱹᱰᱤ ᱠᱚ ᱵᱚᱞᱚᱱᱟ, ᱤᱱᱟᱹ ᱠᱷᱟᱱ ᱫᱚ ᱵᱟᱠᱷᱟᱱ ᱵᱟᱝ ᱱᱚᱣᱟ ᱦᱟᱸᱰᱮ ᱠᱷᱚᱱ ᱨᱩᱜᱤᱢ ᱜᱚᱜ ᱟᱹᱜᱩᱭᱮᱭᱟ ᱱᱚᱰᱮ᱾ ᱚᱱᱟ ᱠᱚ ᱥᱩᱵᱤᱫᱷᱟ ᱞᱮ ᱠᱷᱚᱡᱚᱜ ᱠᱟᱱᱟ ᱟᱞᱮ ᱫᱚ᱾ ᱵᱟᱹᱠᱤ ᱟᱪᱪᱷᱟ, ᱱᱚᱰᱮ ᱵᱤᱥᱛᱤ ᱠᱟᱛᱮ ᱟᱯᱮ ᱡᱚ ᱨᱳᱡᱽᱜᱟᱨ ᱪᱮᱛᱟᱱ ᱨᱮ ᱟᱯᱮᱭᱟᱜ ᱪᱮᱫ ᱢᱮᱱᱟᱜᱼᱟ ᱱᱚᱰᱮ? ᱨᱳᱡᱽᱜᱟᱨ ᱠᱚᱫᱚ ᱚᱱᱠᱟ ᱵᱟᱹᱱᱩᱜ ᱟᱹᱱᱤᱡ, ᱦᱟᱥᱟ ᱠᱚᱢᱟ ᱡᱚᱛᱚ ᱩᱱᱩᱢ ᱪᱟᱵᱟ ᱟᱠᱟᱱ ᱛᱟᱞᱮᱭᱟ᱾ ᱦᱮᱸ᱾ ᱠᱮᱵᱚᱞ ᱱᱚᱜᱼᱚᱭ ᱵᱤᱨ ᱠᱚᱨᱮᱱᱟᱜ ᱥᱟᱠᱟᱢ ᱠᱚ ᱠᱟᱹᱴᱤᱡ ᱱᱟᱞᱦᱟ ᱠᱚ ᱱᱟᱞᱦᱟ ᱟᱹᱜᱩ ᱠᱟᱛᱮ ᱚᱱᱟ ᱠᱚ ᱯᱟᱹᱴᱤ ᱵᱟᱲᱟ ᱠᱟᱛᱮ ᱠᱟᱹᱴᱤᱡ ᱩᱛᱩ ᱵᱩᱞᱩᱝ ᱥᱩᱱᱩᱢ ᱠᱚᱞᱮ ᱪᱚᱲᱟᱣ ᱵᱟᱲᱟᱜ ᱠᱟᱱᱟ᱾ ᱟᱪᱪᱷᱟ, ᱱᱚᱰᱮ ᱠᱷᱚᱱ ᱟᱯᱮ ᱱᱚᱰᱮ ᱱᱚᱣᱟ ᱟᱹᱛᱩ ᱠᱷᱚᱱ ᱠᱚᱲᱟ ᱠᱚ ᱵᱟᱦᱨᱮ ᱠᱟᱹᱢᱤ ᱠᱚ ᱪᱟᱞᱟᱜ ᱠᱟᱱᱟ, ᱫᱟᱫᱚᱱ ᱠᱟᱹᱢᱤ? ᱦᱚᱸ, ᱪᱟᱞᱟᱣ ᱵᱟᱲᱟᱜ ᱠᱟᱱ ᱜᱮᱭᱟ ᱠᱚ᱾ ᱛᱤᱱᱟᱹᱜ ᱜᱟᱱ ᱠᱚ ᱪᱟᱞᱟᱜ ᱠᱟᱱᱟ? ᱟᱫᱚᱢ ᱥᱚᱢᱚᱭ ᱡᱚᱛᱚ ᱦᱚᱸ ᱵᱟᱝᱟ, ᱟᱫᱚ ᱠᱚ ᱢᱮᱱᱟ, ᱱᱚᱛᱮ ᱨᱮ ᱨᱳᱡᱽᱜᱟᱨ ᱵᱟᱹᱪᱩᱜ ᱟᱱᱟ, ᱯᱷᱟᱸᱠᱟ ᱛᱟᱦᱮᱸ ᱠᱟᱛᱮ ᱪᱮᱫ ᱤᱧ ᱪᱤᱠᱟᱹᱭᱟ? ᱢᱟᱱᱮ, ᱵᱟᱦᱨᱮ ᱥᱮᱫ ᱤᱧ ᱪᱟᱞᱟᱜ ᱟᱹᱧ᱾ ᱦᱮᱸ, ᱦᱮᱸ᱾ ᱚᱱᱟᱛᱮ ᱵᱟᱦᱨᱮ ᱠᱚ ᱪᱟᱞᱟᱜ ᱟᱠᱚ᱾ ᱟᱪᱪᱷᱟ, ᱵᱟᱦᱨᱮ ᱦᱚᱸᱠᱚ ᱪᱟᱞᱟᱜ ᱠᱟᱱ ᱜᱮᱭᱟ ᱟᱹᱰᱤ ᱜᱟᱱ? ᱦᱮᱸ᱾ ᱦᱮᱸ᱾ ᱪᱮᱫ ᱧᱩᱛᱩᱢ ᱟᱹᱵᱤᱱᱟᱜ? ᱟᱹᱞᱤᱧ ᱫᱚ ᱫᱩᱵᱨᱟᱡᱽ ᱥᱚᱨᱮᱱ᱾ ᱟᱪᱪᱷᱟ, ᱱᱮᱥᱟᱜ ᱵᱷᱳᱴ ᱮᱱᱠᱷᱟᱱ ᱟᱹᱵᱤᱱ ᱚᱠᱟ ᱞᱮᱠᱟ ᱵᱤᱱ ᱩᱭᱦᱟᱹᱨᱟ? ᱱᱮᱥ ᱵᱷᱳᱴ ᱢᱟ ᱱᱟᱦᱟᱜ ᱩᱱᱫᱤᱱ ᱢᱟ ᱮᱢ ᱵᱟᱲᱟ ᱛᱟᱦᱮᱱ ᱜᱮᱞᱮ᱾ ᱦᱮᱸ᱾ ᱱᱮᱥ ᱫᱚ ᱱᱟᱦᱟᱜ ᱱᱟᱣᱟᱱᱤᱡ ᱜᱮ ᱱᱟᱦᱟᱜ ᱞᱮ ᱟᱥᱟ ᱟᱠᱟᱫᱼᱟ ᱱᱟᱦᱟᱜ ᱞᱮ ᱢᱮᱱᱟ᱾ ᱵᱚᱫᱚᱞᱮᱭᱟ ᱯᱮ? ᱵᱚᱫᱚᱞᱮᱭᱟ᱾